ᱡᱮ ᱤᱧ ᱪᱮᱫᱟᱜ ᱵᱟᱨᱦᱮᱧ ᱪᱟᱞᱟᱜᱼᱟ, ᱪᱮᱫᱟᱜ ᱤᱧ ᱵᱟᱨᱦᱮᱭᱟ ᱚᱲᱟᱜ ᱠᱷᱚᱱ ᱠᱟᱛᱷᱟ? ᱤᱧ ᱦᱚᱸ ᱱᱚᱣᱟ ᱩᱭᱦᱟᱹᱨ ᱠᱟᱛᱮ ᱤᱧ ᱛᱟᱦᱮᱱᱟ, ᱪᱮᱫ ᱠᱷᱟᱹᱛᱤᱨ ᱛᱤᱧ ᱵᱟᱨᱦᱮᱭᱟ? ᱦᱮᱸ ᱥᱮ, ᱦᱚᱞᱟᱧ ᱯᱷᱳᱱᱮᱫᱼᱟ ᱛᱟᱦᱮᱱ ᱛᱟᱢ ᱵᱟᱭ ᱥᱟᱵᱮᱜᱼᱟ᱾ ᱦᱳᱭ ᱫᱚ, ᱱᱤᱛᱚᱜ ᱱᱟᱦᱟᱜ ᱵᱤᱡᱤ ᱨᱮ ᱢᱮᱱᱟᱹᱧᱟ, ᱤᱧᱟᱹᱜ ᱫᱚᱦᱲᱟ ᱱᱟᱦᱟᱜ ᱤᱧ ᱯᱷᱳᱱᱟᱢ ᱠᱟᱱᱟ, ᱦᱳᱭ᱾ ᱦᱳᱭ, ᱴᱷᱤᱠ ᱜᱮᱭᱟ ᱛᱚᱵᱮ᱾ ᱦᱚᱸ, ᱦᱚᱸ, ᱮᱠᱷᱚᱱ ᱛᱮ᱾ ᱦᱮᱞᱳ᱾ ᱦᱮᱸ ᱛᱚ᱾ ᱦᱚᱸ ᱛᱚ, ᱡᱚᱦᱟᱨ ᱜᱮ᱾ ᱛᱚ, ᱵᱟᱭ ᱧᱟᱢᱮᱜᱼᱟ ᱥᱮ ᱪᱮᱫ ᱞᱮᱠᱟ? ᱦᱚᱸ, ᱤᱧᱟᱹᱜ ᱟᱸᱡᱚᱢᱮᱫ ᱜᱮᱫᱚᱧ᱾ ᱚ, ᱚᱠᱟ ᱥᱚᱢᱚᱭ ᱵᱟᱭ ᱟᱸᱡᱚᱢ, ᱠᱞᱤᱭᱟᱨ ᱛᱟᱢ ᱵᱟᱭ ᱟᱸᱡᱚᱢ᱾ ᱚ ᱦᱚᱸ᱾ ᱦᱳᱭ, ᱢᱮᱱᱮᱫ ᱟᱹᱧ, ᱢᱟ ᱟᱹᱫᱤᱢ ᱡᱩᱢᱤᱫ ᱢᱟ ᱟᱹᱰᱤ ᱮᱴᱟᱜ ᱞᱮᱠᱟᱭ ᱢᱮᱱᱮᱫ ᱫᱚ, ᱟᱫᱚ ᱪᱮᱫ ᱞᱮᱠᱟ ᱱᱚᱣᱟ ᱠᱚᱫᱚ ᱢᱟ? ᱟᱯᱮ ᱜᱮ ᱡᱩᱫᱤ ᱱᱤᱭᱩᱡᱽ ᱵᱟᱞᱟ ᱯᱮ ᱱᱚᱝᱠᱟᱭᱟ, ᱮᱱᱠᱷᱟᱱ ᱫᱚ ᱪᱮᱫ ᱞᱮᱠᱟ ᱨᱮ ᱜᱟᱱᱚᱜᱼᱟ? ᱦᱳᱭ, ᱦᱳᱭ, ᱟᱫᱚ ᱟᱹᱫᱤᱢ ᱱᱤᱭᱩᱡᱽ ᱢᱟ ᱤᱧ ᱦᱚᱸ ᱧᱮᱞ ᱵᱟᱲᱟ ᱠᱮᱜᱼᱟᱹᱧ᱾ ᱚᱱᱠᱟ ᱫᱚ ᱯᱮᱭᱟ ᱱᱟᱦᱟᱜ ᱧᱮᱞ ᱠᱮᱜᱼᱟ, ᱚᱱᱠᱟ ᱫᱚ ᱦᱟᱸᱜ ᱱᱩᱭ ᱱᱟᱦᱟᱜ ᱛᱟᱵᱚᱱ ᱟᱵᱤᱱᱤᱡ ᱦᱚᱲ ᱱᱟᱦᱟᱜ ᱩᱱᱤᱭᱟᱜ ᱤᱱᱴᱟᱨᱵᱷᱤᱭᱩ᱾ ᱦᱮᱞᱳ, ᱵᱟᱭ ᱟᱸᱡᱚᱢᱚᱜ ᱠᱟᱱᱟ? ᱚᱠᱟ ᱥᱚᱢᱚᱭ ᱠᱞᱤᱭᱟᱨ ᱟᱣᱟᱡᱽ ᱟᱸᱡᱚᱢᱚᱜ ᱠᱟᱱᱟ, ᱚᱠᱟ ᱥᱚᱢᱚᱭ ᱫᱚ ᱵᱟᱝ᱾ ᱱᱤᱛᱚᱜ ᱫᱚ? ᱟᱸᱡᱚᱢᱚᱜ ᱠᱟᱱᱟ ᱪᱮ ᱵᱟᱝ ᱱᱤᱛᱚᱜ? ᱟᱨᱦᱚᱸ ᱠᱟᱹᱴᱤᱭᱮᱱᱟ᱾ ᱱᱤᱛᱚᱜ ᱟᱸᱡᱚᱢᱚᱜ ᱠᱟᱱᱟ ᱪᱮ ᱵᱟᱝ? ᱦᱚᱸ, ᱱᱤᱛᱚᱜ ᱟᱸᱡᱚᱢᱚᱜ, ᱦᱳᱭ, ᱟᱸᱡᱚᱢᱚᱜ ᱠᱟᱱᱟ ᱱᱤᱛᱚᱜ᱾ ᱦᱚᱸ, ᱢᱮᱱᱮᱫ ᱟᱹᱫᱤᱢ ᱱᱤᱭᱩᱡᱽ ᱨᱮᱭᱟᱜ ᱠᱚᱢᱟᱧ ᱧᱮᱞ ᱵᱟᱲᱟ, ᱤᱱᱴᱟᱨᱵᱷᱤᱭᱩ ᱠᱚᱢᱟᱧ ᱧᱮᱞ ᱠᱮᱜᱼᱟ᱾ ᱢᱤᱫ ᱢᱟᱹᱡᱷᱤ ᱵᱟᱵᱟ ᱦᱟᱜ ᱟᱨ ᱢᱤᱫᱴᱟᱝ ᱫᱟᱹᱭ ᱦᱚᱲᱟᱜ ᱢᱤᱫᱴᱟᱝ ᱢᱮᱱᱟᱜᱼᱟ, ᱟᱨ ᱢᱤᱫᱴᱟᱝ ᱱᱩᱭ ᱟᱹᱵᱤᱱᱤᱡ ᱟᱥᱟᱢᱤ ᱱᱟᱦᱟᱜ᱾ ᱦᱳᱭ, ᱩᱱᱠᱩᱣᱟᱜ ᱦᱳᱭ᱾ ᱧᱮᱞ ᱠᱮᱜᱼᱟ, ᱟᱫᱚ ᱩᱱᱠᱩᱣᱟᱜ ᱠᱟᱛᱷᱟ ᱦᱤᱥᱟᱹᱵ ᱢᱟ ᱱᱟᱦᱟᱜ ᱟᱠᱚᱣᱟᱜ ᱢᱟ ᱥᱚᱢᱟᱱᱚᱜ ᱠᱟᱱ ᱜᱮᱭᱟ᱾ ᱦᱳᱭ, ᱥᱚᱢᱟᱱᱚᱜ ᱠᱟᱱ ᱜᱮᱭᱟ᱾ ᱦᱳᱭ᱾ ᱟᱫᱚ ᱱᱚᱜᱼᱚᱭ ᱱᱚᱣᱟ ᱟᱹᱫᱤᱢ ᱡᱩᱢᱤᱫ ᱮ ᱜᱟᱹᱞᱛᱤ ᱠᱮᱜᱼᱟ, ᱡᱮ ᱢᱮᱱᱮᱫᱼᱟᱭ ᱯᱩᱞᱤᱥ ᱟᱹᱜᱩ ᱠᱟᱛᱮᱫ ᱱᱮ ᱦᱮᱡ ᱞᱮᱱᱟ, ᱡᱚᱱᱰᱨᱟ ᱜᱚᱰᱟ ᱛᱮ ᱵᱟᱯᱮ ᱵᱚᱞᱚ ᱦᱚᱪᱚᱣᱟᱭ ᱠᱟᱱᱟ᱾ ᱦᱮᱸ᱾ ᱟᱫᱚ ᱤᱧ ᱢᱟ ᱯᱩᱞᱤᱥ ᱤᱫᱤ ᱠᱟᱛᱮᱫ ᱢᱟ ᱡᱚᱱᱰᱨᱟ ᱜᱚᱰᱟ ᱢᱟ ᱵᱟᱹᱧ ᱪᱟᱞᱟᱣ ᱟᱠᱟᱱ ᱫᱚ᱾ ᱚ ᱦᱚᱸ᱾ ᱟᱫᱚ ᱱᱚᱜᱼᱚᱭ ᱱᱚᱣᱟ ᱠᱚᱜᱮ ᱮᱲᱮ ᱯᱮ ᱢᱮᱱᱠᱷᱟᱱ ᱢᱟ ᱵᱟᱭ ᱜᱟᱱᱚᱜᱼᱟ ᱥᱮ᱾ ᱤᱧ ᱫᱚ ᱥᱟᱹᱨᱤᱧ ᱢᱮᱱᱮᱜᱼᱟ, ᱥᱟᱹᱨᱤᱧ ᱢᱮᱱᱮᱜᱼᱟ, ᱡᱟᱦᱟᱸ ᱥᱟᱹᱨᱤᱭᱟᱜ ᱫᱚ ᱥᱟᱹᱨᱤ ᱜᱤᱧ ᱢᱮᱱᱮᱜᱼᱟ, ᱡᱟᱦᱟᱸ ᱡᱤᱱᱤᱥ ᱵᱟᱝᱟᱜ ᱫᱚ ᱵᱟᱝ ᱜᱮ, ᱟᱨ ᱡᱟᱦᱟᱸ ᱦᱩᱭᱟᱜ ᱫᱚ ᱦᱩᱭ ᱜᱤᱧ ᱢᱮᱱᱮᱜᱼᱟ᱾ ᱦᱳᱭ, ᱟᱫᱚ ᱤᱧ ᱢᱟ ᱡᱚᱛᱚ ᱱᱟᱦᱟᱜ ᱟᱢᱟᱜ ᱵᱷᱤᱰᱤᱭᱳ ᱠᱚ ᱱᱟᱦᱟᱜ ᱵᱟᱹᱧ ᱧᱮᱞ ᱯᱩᱨᱟᱹᱣ ᱟᱠᱟᱫᱼᱟ, ᱟᱫᱚ ᱚᱠᱟ ᱠᱚᱨᱮᱱᱟᱜ ᱠᱟᱛᱷᱟ ᱱᱟᱦᱟᱜ ᱮ ᱞᱟᱹᱭᱮᱜᱼᱟ, ᱚᱱᱟ ᱢᱟ ᱵᱟᱹᱧ ᱢᱮᱱ ᱫᱟᱲᱮᱭᱟᱜ ᱠᱟᱱᱟ᱾ ᱦᱳᱭ, ᱯᱩᱞᱤᱥ ᱟᱛᱮᱫ ᱫᱚ ᱱᱚᱰᱮᱧ ᱪᱟᱞᱟᱣ ᱞᱮᱱᱟ, ᱡᱟᱦᱟᱸ ᱨᱮ ᱦᱚᱥᱯᱤᱴᱟᱞ ᱨᱮ ᱜᱤᱫᱽᱨᱟᱹᱭ ᱛᱟᱦᱮᱸ ᱞᱮᱱᱟ᱾ ᱟᱪᱪᱷᱟ, ᱟᱪᱪᱷᱟ᱾ ᱵᱤᱥᱮ ᱧᱩ ᱞᱟᱜ ᱛᱟᱦᱮᱸᱫ, ᱚᱸᱰᱮᱧ ᱛᱟᱦᱮᱸ, ᱚᱸᱰᱮᱧ ᱤᱫᱤ ᱞᱮᱫ ᱠᱚ ᱛᱟᱦᱮᱸᱫ᱾ ᱧᱤᱫᱟᱹᱧ ᱪᱟᱞᱟᱣ ᱞᱮᱱᱟ ᱥᱮ, ᱮᱱᱠᱷᱟᱱ ᱧᱤᱫᱟᱹ ᱫᱚ ᱢᱤᱫᱴᱤᱡ ᱠᱩᱲᱤ ᱦᱚᱯᱚᱱᱮ ᱪᱟᱞᱟᱜᱼᱟ, ᱮᱱᱠᱷᱟᱱ ᱡᱩᱫᱤ ᱦᱚᱨ ᱵᱤᱨ ᱨᱮ ᱡᱟᱦᱟᱱᱟᱜ ᱜᱷᱚᱴᱚᱱᱟ ᱜᱷᱚᱴᱟᱜ ᱠᱷᱟᱱ, ᱦᱳᱭᱛᱚ, ᱦᱳᱭᱛᱚ᱾ ᱚᱱᱟ ᱠᱷᱟᱹᱛᱤᱨ ᱛᱮ ᱤᱧ ᱫᱚ ᱪᱟᱞᱟᱣ ᱞᱮᱱᱟᱹᱧ ᱥᱟᱫᱟᱨ ᱦᱚᱥᱯᱤᱴᱟᱞ ᱨᱮ, ᱜᱤᱫᱽᱨᱟᱹ ᱮᱰᱢᱤᱴ ᱮ ᱛᱟᱦᱮᱸ ᱞᱮᱱᱟ ᱛᱟᱦᱮᱸᱫ ᱠᱷᱟᱥᱢᱟᱞ, ᱮᱱᱠᱷᱟᱱ ᱚᱸᱰᱮᱧ ᱤᱫᱤ ᱞᱟᱜ ᱠᱚᱣᱟ᱾ ᱟᱪᱪᱷᱟ, ᱟᱫᱚ ᱫᱟᱹᱭ, ᱩᱱᱤ ᱜᱤᱫᱽᱨᱟᱹ ᱫᱚ ᱪᱮᱫ ᱞᱮᱠᱟ ᱨᱮ ᱵᱤᱥ ᱫᱚᱭ ᱧᱩ ᱠᱮᱜᱼᱟ? ᱱᱚᱣᱟ ᱠᱷᱟᱹᱛᱤᱨ ᱮ ᱧᱩ ᱞᱟᱜ ᱛᱟᱦᱮᱸᱫ ᱩᱱᱤ ᱫᱚ, ᱡᱮ ᱢᱮᱛᱟᱭ ᱮᱱᱮ ᱚᱱᱟ ᱢᱟᱲᱟᱝ ᱦᱤᱞᱳᱜ ᱜᱮ ᱱᱟᱦᱟᱜ ᱤᱧ ᱫᱚ ᱢᱟᱭᱞᱟ ᱛᱷᱟᱱᱟ ᱨᱤᱧ ᱠᱮᱥ ᱞᱟᱜᱼᱟ ᱛᱟᱦᱮᱸᱫ᱾ ᱟᱪᱪᱷᱟ᱾ ᱮᱱᱠᱷᱟᱱ ᱢᱟᱭᱞᱟ ᱛᱷᱟᱱᱟ ᱨᱤᱧ ᱠᱮᱥ ᱞᱮᱫ ᱠᱷᱟᱱ, ᱮᱱᱠᱷᱟᱱ ᱚᱸᱰᱮᱱᱤᱡ ᱢᱮᱰᱟᱢ ᱢᱟ ᱯᱷᱳᱱ ᱠᱟᱛᱮ ᱮ ᱦᱚᱦᱚ ᱟᱫᱮᱭᱟ ᱡᱮ, "ᱟᱢ ᱵᱟᱹᱦᱩ ᱚᱱᱠᱟ ᱱᱚᱝᱠᱟ ᱦᱮᱡ ᱟᱠᱟᱱᱟ, ᱟᱢ ᱦᱤᱡᱩᱜ ᱢᱮ᱾" ᱦᱚᱸ᱾ ᱞᱮᱱᱟ, ᱪᱤᱠᱟᱹᱛᱮ ᱟᱞᱮ ᱚᱲᱟᱜ ᱦᱚᱲ ᱦᱚᱸ ᱦᱩᱭᱱᱟ, ᱟᱭᱳ ᱵᱟᱵᱟ ᱦᱚᱸ ᱵᱟᱠᱚ ᱪᱟᱞᱟᱣ ᱞᱮᱱᱟ, ᱪᱮ ᱟᱹᱛᱩ ᱦᱚᱲ ᱦᱚᱸ ᱱᱟᱜ ᱵᱟᱠᱚ ᱪᱟᱞᱟᱣ ᱞᱮᱱᱟ᱾ ᱮᱱᱠᱷᱟᱱ ᱮᱱ ᱦᱤᱞᱳᱜ ᱵᱟᱭ ᱪᱟᱞᱟᱣ ᱞᱮᱱᱠᱷᱟᱱ, ᱮᱱᱠᱷᱟᱱ ᱜᱤᱫᱽᱨᱟᱹᱭ ᱢᱮᱛᱟᱭ ᱠᱟᱱᱟ ᱡᱮ, "ᱟᱢ ᱟᱭᱳ ᱯᱟᱥᱴᱟ ᱜᱟᱣᱟᱭ ᱟᱞᱚᱢ ᱮᱢᱟ", ᱢᱮᱛᱟᱭ ᱠᱟᱱᱟ, "ᱤᱧ ᱯᱟᱥᱴᱟ ᱮᱢ ᱢᱮ᱾" ᱮᱱᱠᱷᱟᱱ ᱜᱤᱫᱽᱨᱟᱹ ᱫᱚ ᱚᱱᱟ ᱠᱷᱟᱹᱛᱤᱨ ᱛᱮ ᱵᱤᱥ ᱮ ᱧᱩ ᱞᱟᱜᱼᱟ᱾ ᱚᱱᱟ ᱨᱮᱭᱟᱜ ᱨᱮᱠᱚᱨᱰ ᱦᱚᱸᱛᱤᱧ ᱢᱮᱱᱟᱜᱼᱟ ᱤᱧ ᱴᱷᱮᱱ ᱫᱚ᱾ ᱟᱪᱪᱷᱟ᱾ ᱥᱟᱹᱵᱩᱫ ᱦᱚᱸᱛᱤᱧ ᱢᱮᱱᱟᱜᱼᱟ ᱛᱮᱦᱮᱧ᱾ ᱤᱧ ᱚᱱᱟᱧ ᱥᱟᱹᱵᱩᱫ ᱫᱟᱲᱮᱭᱟᱜᱼᱟ ᱡᱮ ᱤᱧ ᱚᱱᱠᱟ ᱢᱟ ᱦᱟᱸᱜ ᱟᱠᱚᱣᱟᱜ ᱠᱟᱛᱷᱟ ᱨᱮ ᱟᱸᱡᱚᱢᱚᱜ ᱠᱟᱱᱟ, ᱡᱟᱦᱟᱸ ᱨᱮ ᱜᱤᱫᱽᱨᱟᱹ ᱱᱟᱦᱟᱜ ᱵᱤᱥ ᱮ ᱧᱩ ᱟᱠᱟᱫ, ᱚᱸᱰᱮ ᱢᱟ ᱱᱟᱦᱟᱜ ᱟᱢ ᱢᱟ ᱵᱟᱢ ᱥᱮᱴᱮᱨ ᱟᱠᱟᱱᱟ ᱦᱟᱸᱜ, ᱱᱚᱣᱟ ᱠᱟᱛᱷᱟ ᱠᱚ ᱞᱟᱹᱭᱮᱫᱼᱟ ᱱᱟᱦᱟᱜ᱾ ᱟᱨ ᱦᱳᱭ᱾ ᱦᱳᱭ᱾ ᱛᱮᱦᱮᱧ ᱮ ᱟᱲᱟᱜ ᱟᱠᱟᱜᱼᱟ, ᱧᱮᱞ ᱧᱚᱜ ᱢᱮ ᱱᱟᱦᱟᱜ, ᱢᱟᱹᱨᱰᱤ ᱵᱟᱭᱟᱨ᱾ ᱟᱪᱪᱷᱟ, ᱟᱪᱪᱷᱟ᱾ ᱦᱳᱭ, ᱩᱱᱤ ᱟᱲᱟᱜ ᱟᱠᱟᱜᱼᱟᱭ᱾ ᱤᱧ ᱪᱮᱫ ᱤᱧ ᱢᱮᱱ ᱟᱠᱟᱫ, ᱵᱟᱹᱧ ᱢᱮᱱ ᱟᱠᱟᱫ, ᱟᱨ ᱡᱟᱦᱟᱸᱭ ᱡᱮ ᱤᱧ ᱡᱟᱶᱟᱭ ᱢᱮᱱᱮᱫᱼᱟ ᱡᱮ ᱵᱟᱹᱧ ᱜᱟᱹᱞᱛᱤ ᱟᱠᱟᱫᱼᱟ, ᱟᱨ ᱢᱟᱹᱡᱷᱤ ᱵᱟᱵᱟ ᱦᱚᱸᱭ ᱢᱮᱱᱮᱫᱼᱟ ᱡᱮ ᱱᱩᱭ ᱠᱚᱲᱟ ᱜᱤᱫᱽᱨᱟᱹ ᱫᱚ ᱵᱟᱭ ᱜᱟᱹᱞᱛᱤ ᱟᱠᱟᱫ, ᱚᱱᱟ ᱡᱤᱱᱤᱥ ᱫᱚ ᱠᱩᱲᱤ ᱜᱤᱫᱽᱨᱟᱹ ᱥᱟᱞᱟᱜ ᱱᱟᱦᱟᱪᱟᱨ ᱵᱟᱭ ᱠᱟᱹᱢᱤ ᱟᱠᱟᱫ᱾ ᱟᱨ ᱟᱹᱛᱩ ᱴᱚᱞᱟ ᱦᱚᱲ ᱦᱚᱸᱠᱚ ᱢᱮᱱᱮᱫᱼᱟ ᱡᱮ ᱠᱩᱲᱤ ᱜᱤᱫᱽᱨᱟᱹ ᱥᱟᱞᱟᱜ ᱱᱟᱦᱟᱪᱟᱨ ᱵᱟᱭ ᱠᱟᱹᱢᱤ ᱟᱠᱟᱫ᱾ ᱟᱨ ᱟᱡᱟᱜ ᱢᱚᱪᱟ ᱛᱮᱜᱮ ᱞᱟᱹᱭ ᱟᱠᱟᱫᱼᱟᱭ ᱡᱮ ᱵᱟᱝᱟ, ᱜᱟᱹᱞᱛᱤ ᱟᱠᱟᱫ ᱟᱹᱧ᱾ ᱦᱳᱭ, ᱦᱳᱭ᱾ ᱟᱫᱚ ᱚᱱᱠᱟ ᱢᱟ ᱱᱟᱦᱟᱜ ᱟᱡ ᱦᱚᱸ ᱵᱟᱧᱪᱟᱣ ᱞᱮᱠᱟ ᱜᱮ ᱱᱟᱦᱟᱜ ᱟᱠᱚ ᱠᱚ ᱡᱟᱦᱟᱸ ᱛᱤᱱᱟᱹᱜ ᱠᱚ ᱞᱟᱹᱭᱮᱜᱼᱟ, ᱟᱨ ᱟᱢ ᱦᱚᱸ ᱦᱟᱸᱜ ᱱᱚᱛᱮ ᱱᱟᱦᱟᱜ ᱮᱢ ᱞᱟᱹᱭᱮᱜᱼᱟ, ᱢᱮᱱᱠᱷᱟᱱ ᱟᱢ ᱥᱮᱫ ᱠᱷᱚᱱ ᱫᱚ ᱦᱟᱸᱜ ᱠᱟᱛᱷᱟ ᱵᱟᱹᱱᱩᱜ ᱟᱠᱟᱫ ᱠᱚᱣᱟ, ᱜᱚᱲᱚ ᱞᱮᱠᱟᱱ ᱠᱚ, ᱥᱟᱯᱳᱨᱴ ᱞᱮᱠᱟᱱ ᱠᱚ ᱵᱟᱹᱱᱩᱜ ᱟᱠᱟᱫ ᱠᱚᱣᱟ᱾ ᱦᱳᱭ, ᱪᱤᱞᱤ ᱦᱚᱸ ᱵᱟᱹᱱᱩᱜ ᱠᱚᱣᱟ᱾ ᱦᱳᱭ, ᱵᱟᱹᱱᱩᱜ ᱟᱠᱟᱫ ᱠᱚᱣᱟ, ᱚᱱᱟ ᱜᱮ ᱱᱟᱦᱟᱜ ᱧᱮᱞᱚᱜᱚᱜ ᱠᱟᱱᱟ᱾ ᱟᱨ ᱡᱟᱦᱟᱸ ᱛᱤᱱᱟᱹᱜ ᱡᱩᱫᱤ ᱱᱚᱝᱠᱟ ᱠᱟᱛᱷᱟ ᱦᱤᱥᱟᱹᱵ ᱛᱮ ᱯᱨᱚᱢᱟᱬ ᱵᱚ ᱠᱷᱚᱡᱚᱜᱼᱟ, ᱢᱟᱱᱮ ᱱᱟᱦᱟᱜ ᱥᱟᱸᱜᱮ ᱦᱚᱲᱟᱜ ᱡᱟᱦᱟᱸ ᱱᱟᱦᱟᱜ ᱠᱚ ᱢᱮᱱᱟ, ᱚᱱᱟ ᱜᱮ ᱱᱟᱦᱟᱜ ᱵᱚ ᱢᱮᱱᱟ ᱱᱟᱦᱟᱜ᱾ ᱦᱳᱭ᱾ ᱡᱚᱛᱚ ᱜᱮᱠᱚ ᱢᱮᱱᱟ, ᱠᱳᱨᱴ ᱠᱟᱹᱪᱷᱟᱹᱨᱤ ᱦᱩᱭᱩᱜ ᱟᱨ ᱵᱟᱝ ᱟᱵᱚᱣᱟᱜ ᱫᱩᱨᱤ ᱫᱚᱨᱵᱟᱨ ᱦᱩᱭᱩᱜ, ᱢᱟᱱᱮ ᱥᱟᱸᱜᱮ ᱦᱚᱲ ᱡᱟᱦᱟᱸ ᱥᱮᱫ ᱱᱟᱦᱟᱜ ᱰᱷᱮᱨ ᱠᱚ ᱵᱷᱳᱴ ᱨᱟᱠᱟᱵ ᱮᱱᱟ ᱱᱟᱦᱟᱜ, ᱚᱱᱛᱮ ᱜᱮ ᱱᱟᱦᱟᱜ ᱢᱟᱱᱮ ᱠᱚ ᱫᱟᱲᱮᱭᱟᱜᱼᱟ ᱱᱟᱦᱟᱜ᱾ ᱦᱳᱭ᱾ ᱚᱱᱮ ᱚᱱᱠᱟ᱾ ᱦᱳᱭ᱾ ᱟᱫᱚ ᱤᱧᱟᱹᱜ ᱦᱚᱸ ᱩᱱᱟᱹᱜ ᱰᱷᱮᱨ ᱜᱮ ᱨᱮᱠᱚᱨᱰ ᱢᱮᱱᱟᱜᱼᱟ ᱡᱮ ᱤᱧ ᱡᱟᱶᱟᱭ ᱥᱟᱞᱟᱜ ᱪᱮᱫ ᱤᱧ ᱠᱟᱛᱷᱟ ᱟᱠᱟᱱᱟ᱾ ᱦᱳᱭ᱾ ᱟᱨ ᱱᱚᱣᱟ ᱡᱮ ᱵᱤᱪᱟᱹᱨ ᱡᱟᱦᱟᱸ ᱠᱚ ᱢᱮᱱᱮᱫᱼᱟ, ᱡᱟᱦᱟᱸ ᱱᱟᱦᱟᱜ ᱟᱨᱦᱚᱸ ᱧᱮᱞ ᱢᱮ, ᱟᱹᱫᱤᱢ ᱡᱩᱢᱤᱫᱟᱜ ᱨᱮᱜᱮ, ᱟᱹᱫᱤᱢ ᱡᱩᱢᱤᱫᱟᱜ ᱨᱮᱫᱚ ᱵᱟᱝ, ᱥᱟᱱᱛᱟᱞᱤ ᱱᱤᱭᱩᱡᱽ ᱵᱚᱭᱟᱜ ᱨᱮ, ᱚᱸᱰᱮ ᱟᱱᱤᱥᱟ ᱴᱩᱰᱩᱭ ᱤᱭᱟᱹ ᱟᱠᱟᱜᱼᱟ, ᱤᱱᱴᱟᱨᱵᱷᱤᱭᱩ ᱮᱢ ᱟᱠᱟᱜᱼᱟᱭ᱾ ᱦᱚᱸ, ᱦᱚᱸ᱾ ᱚᱸᱰᱮ ᱢᱮᱱ ᱟᱠᱟᱜᱼᱟᱭ ᱡᱮ, ᱦᱳᱭ, ᱧᱩᱭᱟ᱾ ᱦᱮᱞᱳ, ᱪᱮᱫ ᱮᱢ ᱢᱮᱱ ᱠᱮᱜᱼᱟ? ᱟᱨ ᱡᱮ ᱟᱞᱮ ᱚᱲᱟᱜ ᱫᱚ ᱥᱩᱨ ᱥᱩᱨ ᱜᱮᱭᱟ, ᱦᱳᱭ, ᱱᱚᱝᱠᱟ ᱠᱩᱞᱦᱤ ᱥᱮᱫ ᱛᱮᱞᱮ ᱪᱟᱞᱟᱜ ᱠᱷᱟᱱ ᱫᱚ ᱡᱷᱟᱹᱞ ᱧᱚᱜ ᱜᱮᱭᱟ, ᱟᱨ ᱱᱚᱝᱠᱟ ᱵᱟᱲᱜᱮ ᱛᱮᱠᱷᱟᱱ ᱫᱚ ᱧᱮᱯᱮᱞᱟᱞᱮ᱾ ᱦᱳᱭ, ᱦᱳᱭ᱾ ᱚᱱᱟ ᱡᱤᱱᱤᱥᱮ ᱢᱮᱱ ᱟᱠᱟᱜᱼᱟ᱾ ᱦᱳᱭ, ᱟᱨ ᱡᱟᱦᱟᱸ ᱱᱩᱭ ᱡᱟᱶᱟᱭ ᱫᱚ ᱟᱹᱰᱤ ᱟᱫᱚ ᱚᱱᱟ ᱠᱚᱜᱤᱧ ᱢᱮᱱᱮᱫᱼᱟ ᱡᱮ, ᱡᱟᱦᱟᱸ ᱡᱮ ᱱᱚᱣᱟ, ᱟᱨᱦᱚᱸ ᱢᱤᱫᱴᱤᱡ ᱮ ᱢᱮᱱ ᱟᱠᱟᱫ ᱡᱮ ᱢᱤᱫᱴᱤᱡ ᱦᱚᱲᱮ ᱟᱫ ᱧᱟᱢᱮᱭᱟ, ᱜᱤᱫᱽᱨᱟᱹ ᱦᱩᱭᱩᱜ᱾ ᱦᱳᱭ, ᱟᱫᱚ ᱚᱱᱮ ᱚᱱᱠᱟ ᱠᱟᱛᱷᱟ ᱢᱟ ᱟᱹᱰᱤ ᱞᱮᱠᱟ ᱪᱟᱞᱟᱜ ᱠᱟᱱᱟ᱾ ᱟᱫᱚ ᱚᱱᱟ ᱫᱚ ᱡᱟᱦᱟᱸ ᱢᱟᱨᱰᱤ ᱵᱟᱭᱟᱨᱟᱜ ᱨᱮ ᱡᱟᱦᱟᱸ ᱵᱷᱚᱭᱮᱥ ᱨᱮᱠᱚᱨᱰ ᱟᱲᱟᱜ ᱧᱚᱜ ᱟᱠᱟᱱᱟ ᱠᱚᱢ ᱫᱷᱟᱨᱟ, ᱚᱱᱟ ᱫᱚ ᱛᱤᱥᱟᱜ ᱠᱟᱱᱟ ᱚᱱᱟ ᱫᱚ? ᱚᱱᱟ ᱫᱚ ᱡᱟᱦᱟᱸ ᱡᱮ ᱜᱤᱫᱽᱨᱟᱹ ᱦᱚᱥᱯᱤᱴᱟᱞ ᱨᱮ ᱛᱟᱦᱮᱸ ᱞᱮᱱᱟ, ᱮᱱ ᱦᱤᱞᱳᱜᱟᱜ ᱠᱟᱱᱟ, ᱮᱱ ᱦᱤᱞᱳᱜ ᱞᱤᱧ ᱠᱟᱛᱷᱟ ᱟᱠᱟᱱᱟ᱾ ᱦᱳᱭ, ᱚᱱᱟ ᱵᱷᱤᱰᱤᱭᱳ ᱫᱚ ᱦᱟᱸᱜ ᱵᱟᱹᱧ ᱧᱮᱞ ᱟᱠᱟᱫᱼᱟ, ᱤᱧ ᱫᱚ ᱵᱷᱚᱭᱮᱥ ᱜᱮ ᱱᱟᱦᱟᱜ ᱤᱧ ᱟᱸᱡᱚᱢ ᱠᱮᱜᱼᱟ ᱱᱟᱦᱟᱜ᱾ ᱵᱷᱤᱰᱤᱭᱳ ᱫᱚ ᱵᱟᱹᱧ ᱧᱮᱞ ᱞᱟᱜᱼᱟ ᱱᱟᱦᱟᱜ, ᱚᱱᱟ ᱤᱭᱟᱹ ᱠᱚᱫᱚ, ᱟᱨ ᱵᱷᱚᱭᱮᱥ ᱜᱤᱧ ᱟᱸᱡᱚᱢ ᱠᱮᱜᱼᱟ ᱱᱟᱦᱟᱜ᱾ ᱟᱫᱚ ᱚᱱᱮ ᱡᱟᱦᱟᱸ ᱵᱮᱱ ᱨᱚᱯᱚᱲ ᱟᱠᱟᱱᱟ ᱩᱱᱤ ᱦᱟᱸᱜ, ᱟᱹᱵᱤᱱ ᱦᱚᱲ ᱥᱟᱞᱟᱜ ᱱᱟᱦᱟᱜ, ᱢᱤᱨᱡᱟᱹ ᱢᱩᱨᱢᱩ ᱥᱟᱞᱟᱜ, ᱟᱫᱚ ᱚᱱᱟ ᱫᱚ ᱚᱠᱟ ᱦᱤᱞᱳᱜ ᱵᱮᱱ ᱨᱚᱯᱚᱲ ᱟᱠᱟᱱᱟ ᱚᱱᱟ ᱫᱚ? ᱟᱹᱞᱤᱧ ᱫᱚ ᱡᱟᱦᱟᱸ ᱦᱤᱞᱳᱜ ᱜᱤᱫᱽᱨᱟᱹ ᱦᱚᱥᱯᱤᱴᱟᱞ ᱨᱮ ᱛᱟᱦᱮᱸ ᱞᱮᱱᱟ, ᱩᱱᱟᱹᱜ ᱭᱟᱫ ᱵᱟᱭ ᱦᱤᱡᱩᱜ ᱠᱟᱱᱟ ᱴᱷᱤᱠ, ᱞᱮᱠᱤᱱ ᱪᱟᱞᱟᱣ ᱟᱠᱟᱱᱟ᱾ ᱟᱫᱚ ᱨᱮᱠᱚᱨᱰᱤᱝ ᱧᱮᱞ ᱞᱮᱠᱷᱟᱱ ᱦᱟᱸᱜ ᱱᱤᱛᱚᱜ ᱱᱟᱦᱟᱜ ᱡᱮ ᱮᱱᱠᱷᱟᱱ ᱫᱚ ᱴᱟᱭᱤᱢ ᱴᱮᱵᱩᱞ ᱤᱧ ᱞᱟᱹᱭ ᱫᱟᱲᱮᱭᱟᱜᱼᱟ᱾ ᱦᱳᱭ, ᱦᱳᱭ᱾ ᱚ, ᱱᱤᱛᱚᱜ ᱱᱟᱦᱟᱜ ᱞᱟᱝ ᱠᱟᱛᱷᱟᱜ ᱠᱟᱱᱛᱮ ᱱᱟᱦᱟᱜ ᱵᱟᱹᱧ ᱧᱮᱞ ᱫᱟᱲᱮᱭᱟᱜ ᱠᱟᱱᱟ᱾ ᱦᱳᱭ ᱫᱚ ᱵᱟᱝ, ᱟᱫᱚ ᱚᱱᱟ ᱯᱷᱳᱱ ᱨᱚᱯᱚᱲ ᱨᱮᱭᱟᱜ ᱫᱚ, ᱯᱷᱳᱱ ᱨᱚᱯᱚᱲ ᱛᱮ ᱦᱟᱸᱜ, ᱯᱷᱳᱱ ᱵᱤᱱ ᱨᱚᱯᱚᱲ ᱟᱠᱟᱱ ᱫᱚ, ᱚᱱᱮ ᱱᱟᱦᱟᱜ ᱪᱮᱫ ᱠᱚᱪᱚ ᱵᱤᱱ ᱢᱮᱱ ᱠᱮᱫ ᱫᱚ, ᱚᱱᱟ ᱨᱮᱭᱟᱜ᱾ ᱦᱳᱭ ᱛᱚ, ᱚᱱᱟ ᱨᱮᱠᱚᱨᱰ ᱜᱮ᱾ ᱟᱪᱪᱷᱟ᱾ ᱤᱧ ᱫᱚ ᱡᱚᱛᱚ ᱢᱳᱵᱟᱭᱤᱞ ᱨᱤᱧ ᱫᱚᱦᱚ ᱟᱠᱟᱫᱼᱟ ᱥᱮ, ᱮᱱᱠᱷᱟᱱ ᱢᱳᱵᱟᱭᱤᱞ ᱛᱮᱜᱮ, ᱟᱨ ᱢᱤᱫᱴᱤᱡ ᱜᱮᱭᱟ ᱛᱤᱧ ᱤᱧᱟᱹᱜ ᱫᱚ ᱢᱳᱵᱟᱭᱤᱞ᱾ ᱟᱨ ᱢᱟᱲᱟᱝ ᱫᱚ ᱚᱱᱮ ᱠᱤᱰᱱᱮᱯ ᱠᱤᱫᱤᱧᱟ ᱠᱚ, ᱩᱱ ᱥᱚᱢᱚᱭ ᱢᱤᱫᱴᱤᱡ ᱢᱳᱵᱟᱭᱤᱞ ᱠᱚ ᱨᱮᱡ ᱦᱚᱪᱚ ᱠᱟᱹᱱᱟᱹᱧ, ᱟᱫᱚ ᱚᱱᱟ ᱪᱤᱠᱟᱹ ᱱᱟᱦᱟᱜ ᱤᱧᱟᱹᱜ ᱫᱚ ᱢᱤᱫᱴᱤᱡ ᱜᱮᱭᱟ, ᱚᱱᱟ ᱦᱚᱸ ᱨᱟᱹᱯᱩᱫ ᱨᱟᱹᱯᱩᱫᱟᱜ ᱢᱮ᱾ ᱟᱨ ᱢᱤᱫᱴᱤᱡ ᱱᱚᱰᱮ ᱦᱳᱭ ᱱᱟᱦᱟᱜ ᱡᱟᱦᱟᱸ ᱡᱮ ᱢᱮᱱᱮᱫᱼᱟᱭ ᱜᱤᱫᱽᱨᱟᱹ, ᱦᱳᱭ ᱱᱟᱦᱟᱜ ᱟᱫ ᱦᱚᱲ ᱫᱚᱢ ᱯᱟᱱᱛᱮᱭ ᱜᱮᱭᱟ, ᱟᱨ ᱡᱩᱫᱤ ᱵᱟᱢ ᱧᱟᱢᱮ ᱠᱷᱟᱱ, ᱟᱹᱛᱩ ᱦᱚᱲ ᱦᱚᱸᱢ ᱡᱟᱣᱨᱟ ᱠᱚᱜᱮᱭᱟ᱾ ᱟᱫᱚ ᱱᱚᱰᱮ ᱱᱚᱣᱟ ᱠᱟᱛᱷᱟ ᱨᱟᱠᱟᱵ ᱠᱟᱱᱟ ᱡᱮ ᱤᱧᱤᱡ ᱟᱥᱟᱢᱤ ᱢᱟ ᱵᱟᱭ ᱡᱟᱣᱨᱟ ᱟᱠᱟᱫ ᱠᱚᱫᱚ, ᱚᱱᱟ ᱨᱮᱠᱚᱨᱰ ᱦᱚᱸ ᱢᱮᱱᱟᱜᱼᱟ, ᱡᱟᱦᱟᱸ ᱦᱤᱞᱳᱜ ᱠᱚ ᱡᱟᱣᱨᱟ ᱟᱠᱟᱱᱟ ᱥᱮ, ᱮᱱᱮ ᱦᱤᱞᱳᱜ ᱞᱤᱧ ᱠᱟᱛᱷᱟ ᱟᱠᱟᱱᱟ ᱡᱮ ᱤᱧ ᱫᱚ ᱢᱟᱹᱡᱷᱤ ᱢᱚᱬᱮ ᱦᱚᱲ ᱫᱚ ᱵᱟᱹᱧ ᱡᱟᱣᱨᱟ ᱟᱠᱟᱫ ᱠᱚᱣᱟ, ᱱᱚᱣᱟ ᱫᱚ ᱟᱱᱤᱥᱟ ᱴᱩᱰᱩ ᱟᱡ ᱡᱟᱶᱟᱭ ᱵᱤᱢᱚᱞ ᱴᱩᱰᱩ ᱡᱟᱣᱨᱟ ᱡᱮ ᱢᱮᱱᱮᱫᱼᱟᱭ ᱟᱞᱮ ᱞᱮ ᱯᱷᱟᱸᱥᱟᱜ ᱠᱟᱱᱟ᱾ ᱟᱫᱚ ᱪᱮᱫ ᱯᱮ ᱯᱷᱟᱸᱥᱟᱜ ᱠᱟᱱᱟ ᱵᱟᱯᱫᱷᱚᱱ? ᱤᱧ ᱢᱟ ᱢᱟᱹᱡᱷᱤ ᱢᱚᱬᱮ ᱦᱚᱲ ᱢᱟ ᱡᱟᱦᱟᱱᱟᱜ ᱵᱟᱹᱧ ᱫᱳᱥᱮᱫ ᱯᱮᱭᱟ᱾ ᱤᱧ ᱡᱟᱶᱟᱭ ᱥᱟᱞᱟᱜ ᱞᱤᱧ ᱠᱷᱟᱹᱯᱟᱹᱨᱤᱭᱟᱹᱣ ᱟᱠᱟᱱᱟ, ᱤᱧ ᱡᱟᱶᱟᱭ ᱥᱟᱞᱟᱜ ᱜᱮ ᱚᱱᱟ ᱫᱚ ᱥᱚᱞᱵᱷᱚᱜᱼᱟ᱾ ᱟᱹᱛᱩ ᱦᱚᱲ ᱫᱚ ᱪᱮᱫᱟᱜ ᱯᱮ ᱦᱤᱡᱩᱜ ᱠᱟᱱᱟ ᱱᱚᱰᱮ ᱫᱚ? ᱟᱨ ᱪᱮᱫ ᱯᱮ ᱤᱧ ᱡᱟᱶᱟᱭ ᱫᱚ ᱱᱟᱦᱟᱜ ᱰᱟᱹᱰᱤ ᱢᱟᱹᱡᱷᱤ ᱴᱷᱮᱱ ᱫᱚᱯᱮ ᱤᱫᱤᱭᱮ ᱠᱟᱱᱟ ᱡᱮ ᱵᱟᱝᱜᱮ ᱫᱮᱞᱟ ᱠᱟᱛᱷᱟ ᱵᱚᱱ ᱥᱮᱴᱮᱨ ᱦᱚᱴᱚ ᱠᱟᱜᱼᱟ? ᱚᱱᱟ ᱢᱟ ᱡᱟᱹᱨᱩᱨᱟᱛ ᱵᱟᱝ ᱠᱟᱱᱟ᱾ ᱪᱤᱠᱟᱹᱛᱮ ᱟᱹᱞᱤᱧ ᱢᱟᱞᱤᱧ ᱨᱚᱯᱚᱲ ᱠᱟᱱ ᱜᱮᱭᱟ ᱛᱟᱦᱮᱸᱫ, ᱨᱚᱯᱚᱲ ᱟᱠᱟᱱ ᱜᱮᱭᱟᱞᱤᱧ᱾ ᱦᱳᱭ, ᱦᱳᱭ᱾ ᱱᱚᱰᱮ ᱱᱚᱣᱟ ᱠᱟᱛᱷᱟ ᱨᱟᱠᱟᱵ ᱠᱟᱱᱟ ᱪᱮ? ᱦᱳᱭ, ᱦᱳᱭ᱾ ᱯᱷᱳᱱ ᱛᱮᱞᱤᱧ ᱠᱟᱛᱷᱟ ᱟᱠᱟᱱ ᱜᱮᱭᱟ ᱮᱱ ᱦᱤᱞᱳᱜ᱾ ᱮᱱᱠᱷᱟᱱ ᱪᱮᱫ ᱞᱮᱠᱟᱛᱮ ᱟᱯᱮ ᱢᱟᱹᱡᱷᱤ ᱴᱷᱮᱱ ᱯᱮ ᱪᱟᱞᱟᱣ ᱟᱠᱟᱱᱟ? ᱦᱚᱸ, ᱦᱚᱸ᱾ ᱟᱫᱚ ᱮᱱᱠᱷᱟᱱ ᱱᱚᱰᱮ ᱟᱹᱛᱩ ᱢᱚᱬᱮ ᱦᱚᱲ ᱠᱚ ᱡᱷᱟᱹᱞᱤᱜ ᱠᱟᱱᱟ ᱪᱮ ᱵᱟᱠᱚ ᱡᱷᱟᱹᱞᱤᱜ ᱠᱟᱱᱟ? ᱟᱢ ᱜᱮ ᱢᱮᱱ ᱢᱮ ᱢᱟ᱾ ᱡᱷᱟᱹᱞᱤ ᱫᱚᱠᱚ ᱡᱷᱟᱹᱞᱤᱜ ᱠᱟᱱ ᱜᱮᱭᱟ᱾ ᱡᱩᱫᱤ ᱚᱱᱟ ᱟᱢᱟᱜ ᱠᱟᱛᱷᱟ ᱥᱚᱛᱚ ᱜᱮᱭᱟ, ᱥᱟᱹᱨᱤ ᱜᱮᱭᱟ, ᱟᱨ ᱥᱚᱛᱚ ᱜᱮ ᱧᱟᱢᱚᱜ ᱠᱟᱱᱟ, ᱮᱱᱠᱷᱟᱱ ᱢᱟ ᱱᱟᱦᱟᱜ ᱠᱚ ᱡᱷᱟᱹᱞᱤᱜ ᱜᱮᱭᱟ᱾ ᱟᱨ ᱟᱠᱚ ᱢᱟᱱᱮ ᱱᱚᱣᱟ ᱠᱚ ᱯᱨᱚᱢᱟᱱᱚᱜᱼᱟ, ᱟᱠᱚ ᱫᱚ ᱡᱟᱦᱟᱱᱟᱜ ᱵᱟᱝ ᱡᱟᱦᱟᱱᱟᱜ ᱩᱭᱦᱟᱹᱨ ᱠᱟᱛᱮ ᱟᱢ ᱠᱚ ᱵᱟᱹᱲᱤᱡ ᱢᱮ ᱨᱮᱱᱟᱜ ᱢᱤᱫᱴᱟᱝ ᱥᱟᱡᱤᱥ ᱠᱟᱱᱟ᱾ ᱦᱳᱭ᱾ ᱟᱫᱚ ᱱᱤᱭᱟᱹ ᱵᱟᱨᱥᱤᱧ ᱫᱚ ᱯᱷᱳᱱ ᱛᱮᱵᱤᱱ ᱨᱚᱯᱚᱲ ᱠᱟᱱᱟ ᱪᱮ ᱵᱟᱝᱟ? ᱱᱤᱭᱟᱹ ᱵᱟᱨᱥᱤᱧ ᱫᱚ ᱵᱟᱹᱧ ᱨᱚᱯᱚᱲ ᱠᱟᱱᱟ᱾ ᱤᱧ ᱫᱚ ᱡᱟᱦᱟᱸ ᱦᱤᱞᱳᱜ ᱱᱚᱣᱟ ᱞᱟᱥᱴ ᱨᱚᱯᱚᱲ ᱫᱚ ᱚᱱᱟ ᱦᱚᱥᱯᱤᱴᱟᱞ ᱠᱷᱚᱱ ᱜᱮ᱾ ᱚ ᱦᱚᱸ᱾ ᱦᱚᱥᱯᱤᱴᱟᱞ ᱨᱮ ᱜᱤᱫᱽᱨᱟᱹ ᱮᱰᱢᱤᱥᱚᱱ ᱮ ᱛᱟᱦᱮᱸ ᱞᱮᱱᱟ, ᱤᱱᱟᱹ ᱦᱤᱞᱳᱜ ᱜᱮ ᱞᱟᱥᱴ ᱞᱤᱧ ᱨᱚᱯᱚᱲ ᱟᱠᱟᱱᱟ᱾ ᱚᱱᱟ ᱯᱚᱨᱮ ᱛᱮᱫᱚ ᱨᱚᱯᱚᱲ ᱫᱚ ᱵᱟᱝ ᱦᱩᱭ ᱟᱠᱟᱱᱟ, ᱜᱤᱫᱽᱨᱟᱹ ᱥᱟᱞᱟᱜ ᱦᱚᱸ ᱵᱟᱭ ᱦᱩᱭ ᱟᱠᱟᱱᱟ ᱪᱮ ᱟᱡ ᱥᱟᱞᱟᱜ ᱦᱚᱸ ᱵᱟᱭ ᱦᱩᱭ ᱟᱠᱟᱱᱟ᱾ ᱟᱫᱚ ᱠᱷᱚᱵᱚᱨ ᱱᱚᱝᱠᱟ ᱦᱚᱸ ᱧᱟᱢᱚᱜ ᱠᱟᱱᱟ, ᱟᱢᱟᱜ ᱧᱩᱛᱩᱢ ᱨᱮ ᱫᱟᱹᱭ ᱛᱤᱱᱟᱹᱜ ᱜᱟᱱ ᱴᱟᱠᱟ FD ᱠᱟᱛᱮ ᱢᱮᱱᱟᱜ ᱟᱠᱟᱫᱼᱟ? ᱟᱡ ᱮ FD ᱟᱠᱟᱫ 7 ᱞᱟᱠᱷ ᱴᱟᱠᱟ᱾ 7 ᱞᱟᱠᱷ ᱴᱟᱠᱟ᱾ ᱚᱱᱟ ᱫᱚ ᱟᱢᱟᱜ ᱧᱩᱛᱩᱢ ᱨᱮ ᱪᱮ ᱟᱡᱟᱜ ᱧᱩᱛᱩᱢ ᱨᱮ? ᱤᱧᱟᱹᱜ ᱧᱩᱛᱩᱢ ᱨᱮ ᱢᱮᱱᱟᱜᱼᱟ, ᱟᱫᱚ ᱤᱧ ᱴᱷᱮᱱ ᱫᱚ ᱚᱱᱟ ᱠᱟᱜᱚᱡᱽ ᱯᱚᱛᱚᱨ ᱠᱚᱫᱚ ᱵᱟᱹᱱᱩᱜ ᱟᱹᱱᱤᱡ᱾ ᱤᱧ ᱫᱚ ᱱᱚᱣᱟ ᱡᱤᱱᱤᱥ ᱛᱮ ᱡᱩᱫᱤ ᱛᱟᱸᱵᱟ ᱛᱩᱨᱥᱤ ᱨᱮᱠᱚ ᱥᱟᱵ ᱦᱚᱪᱚᱧᱟ, ᱥᱟᱵᱚᱜ ᱟᱹᱧ᱾ ᱪᱮᱠᱟᱛᱮ ᱤᱧ ᱫᱚ ᱪᱮᱫ ᱦᱚᱸ ᱵᱟᱹᱧ ᱟᱹᱜᱩ ᱟᱠᱟᱫ᱾ ᱟᱨ ᱤᱧ ᱫᱚ ᱯᱩᱭᱥᱟᱹ ᱨᱤᱱᱤᱡ ᱞᱟᱹᱞᱪᱤ ᱫᱩᱧ ᱵᱟᱝ ᱠᱟᱱᱟ᱾ ᱡᱟᱦᱟᱸ ᱤᱧ ᱫᱚ ᱢᱚᱞᱚᱝ ᱫᱟᱜ ᱡᱚᱫ ᱠᱟᱛᱮ ᱤᱧ ᱠᱟᱢᱟᱣᱟ, ᱤᱱᱟᱹ ᱜᱮᱛᱤᱧ ᱯᱩᱭᱥᱟᱹ ᱫᱚ᱾ ᱦᱳᱭ, ᱦᱳᱭ᱾ ᱟᱫᱚ ᱱᱚᱝᱠᱟ ᱠᱷᱚᱵᱚᱨ ᱟᱸᱡᱚᱢᱚᱜᱼᱟ, ᱚᱱᱟ ᱡᱚᱛᱚ ᱠᱟᱜᱚᱡᱽ ᱯᱚᱛᱚᱨ ᱟᱢ ᱴᱷᱮᱱ ᱜᱮᱢ ᱤᱫᱤ ᱟᱠᱟᱫᱼᱟ, ᱚᱱᱠᱟ ᱱᱟᱦᱟᱜ ᱵᱟᱲᱟᱭᱚᱜ ᱠᱟᱱᱟ᱾ ᱵᱟᱹᱧ ᱟᱹᱜᱩ ᱟᱠᱟᱫᱼᱟ, ᱵᱟᱹᱧ ᱟᱹᱜᱩ ᱟᱠᱟᱫᱼᱟ᱾ ᱤᱧ ᱚᱱᱮᱧ ᱢᱮᱱᱮᱫ, ᱤᱧ ᱡᱩᱫᱤ ᱡᱟᱦᱮᱨ ᱨᱮᱦᱚᱸ ᱠᱚ ᱥᱟᱵ ᱦᱚᱪᱚᱧᱟ ᱥᱮ ᱵᱚᱸᱜᱟ ᱠᱷᱚᱲ ᱨᱮ, ᱚᱸᱰᱮ ᱦᱚᱸᱧ ᱥᱟᱵᱚᱜᱼᱟ ᱡᱮ ᱤᱧ ᱴᱷᱮᱱ ᱫᱚ ᱵᱟᱹᱱᱩᱜ ᱟᱹᱱᱤᱡ ᱱᱚᱣᱟ ᱠᱟᱜᱚᱡᱽ ᱫᱚ᱾ ᱟᱨ ᱛᱟᱸᱵᱟ ᱛᱩᱨᱥᱤ ᱨᱮᱦᱚᱸ ᱠᱚ ᱥᱟᱵ ᱦᱚᱪᱚᱧᱟ ᱥᱮ, ᱚᱸᱰᱮ ᱦᱚᱸᱧ ᱥᱟᱵᱚᱜᱼᱟ ᱡᱮ ᱱᱚᱣᱟ ᱡᱤᱱᱤᱥ ᱫᱚ ᱤᱧ ᱴᱷᱮᱱ ᱫᱚ ᱵᱟᱹᱱᱩᱜ ᱟᱹᱱᱤᱡ᱾ ᱡᱩᱫᱤ ᱮᱱᱛᱮ ᱨᱮᱦᱚᱸ ᱵᱟᱠᱚ ᱵᱤᱥᱣᱟᱥᱚᱜᱼᱟ, ᱮᱱᱠᱷᱟᱱ ᱢᱟ ᱪᱮᱫ ᱤᱧ ᱪᱤᱠᱟᱹ ᱫᱟᱲᱮᱭᱟᱜᱼᱟ? ᱟᱯᱮ ᱜᱮ ᱞᱟᱹᱭ ᱯᱮ᱾ ᱦᱳᱭ, ᱚᱱᱟ ᱛᱟᱸᱵᱟ ᱛᱩᱨᱥᱤ ᱠᱟᱛᱷᱟ ᱢᱟ ᱢᱮᱱ ᱞᱮᱠᱷᱟᱱ ᱢᱟ ᱚᱱᱟ ᱮᱱᱮᱡ ᱡᱚᱝ ᱞᱮᱠᱟᱱ ᱠᱟᱛᱷᱟ ᱢᱟ ᱵᱟᱝ ᱠᱟᱱᱟ᱾ ᱟᱨ ᱚᱱᱟ ᱫᱚ ᱢᱟᱱᱮ ᱡᱟᱦᱟᱸ ᱞᱮᱠᱟ ᱛᱮᱦᱮᱧᱮᱢ ᱯᱟᱯ ᱠᱟᱜᱼᱟ, ᱛᱮᱦᱮᱧ ᱚᱱᱟ ᱯᱟᱯ ᱫᱚ ᱵᱟᱭ ᱧᱩᱨ ᱜᱚᱫ ᱟᱢᱟ, ᱢᱟᱱᱮ ᱚᱱᱟ ᱫᱚ ᱚᱠᱛᱚ ᱜᱮ ᱦᱤᱡᱩᱜᱼᱟ, ᱩᱱ ᱡᱚᱦᱚᱜ ᱧᱩᱨ ᱟᱢᱟ᱾ ᱩᱱ ᱡᱚᱦᱚᱜ ᱚᱱᱮᱢ ᱴᱷᱤᱠᱟᱹᱭᱟᱢ᱾ ᱡᱟᱦᱟᱸ ᱞᱮᱠᱟ ᱫᱚᱠᱚ ᱢᱮᱱᱟ, ᱠᱟᱠᱲᱟ ᱫᱚ ᱡᱟᱸᱜᱮ ᱵᱷᱳᱨ ᱜᱮ ᱫᱟᱹᱲᱟᱭ, ᱚᱱᱟ ᱞᱮᱠᱟᱱ ᱠᱟᱛᱷᱟ ᱜᱮ᱾ ᱡᱟᱸᱜᱮ ᱫᱟᱹᱲ ᱯᱩᱨᱟᱹᱣ ᱠᱮᱫ ᱠᱷᱟᱱᱮ ᱱᱟᱜ ᱥᱟᱵ ᱢᱮᱱᱛᱮ ᱧᱩᱨᱩᱜᱼᱟ᱾ ᱧᱩᱨᱩᱜᱼᱟᱭ᱾ ᱚᱱᱠᱟᱜᱮ ᱛᱮᱦᱮᱧ ᱛᱟᱸᱵᱟ ᱛᱩᱨᱥᱤ ᱠᱟᱛᱷᱟᱢ ᱞᱟᱹᱭᱮᱫ ᱨᱮᱦᱚᱸ, ᱦᱳᱭ, ᱚᱱᱟ ᱢᱟ ᱱᱟᱦᱟᱜ ᱮᱱᱮᱡ ᱡᱚᱝ ᱞᱮᱠᱟᱱ ᱠᱟᱛᱷᱟ ᱵᱟᱝ ᱠᱟᱱᱟ᱾ ᱚᱱᱟ ᱫᱚ ᱵᱚᱸᱜᱟ ᱵᱩᱨᱩ ᱥᱟᱹᱠᱷᱤ ᱥᱚᱵᱷᱟ ᱠᱟᱛᱮ ᱡᱚᱛᱚᱣᱟᱜ ᱠᱟᱹᱢᱤ ᱦᱩᱭᱩᱜᱼᱟ᱾ ᱚᱱᱟ ᱫᱚ ᱦᱚᱲ ᱠᱚ ᱢᱚᱱᱮ ᱨᱮᱦᱚᱸ ᱮᱱᱮᱡ ᱡᱚᱝ ᱞᱮᱠᱟᱱᱟᱜ, ᱢᱮᱱᱠᱷᱟᱱ ᱚᱱᱟ ᱫᱚ ᱟᱹᱰᱤ ᱵᱚᱸᱜᱟ ᱵᱩᱨᱩ ᱠᱚᱣᱟᱜ ᱤᱭᱟᱹ ᱥᱟᱹᱠᱷᱤ ᱥᱚᱵᱷᱟ ᱠᱟᱱᱟ᱾ ᱟᱨ ᱚᱱᱟ ᱫᱚ ᱥᱟᱹᱨᱤᱭᱟᱜ ᱥᱚᱛᱚᱣᱟᱜ ᱡᱚᱛᱚᱣᱟᱜ ᱚᱸᱰᱮ ᱫᱩᱫᱷ ᱠᱮ ᱫᱩᱫᱷ, ᱯᱟᱱᱤ ᱠᱮ ᱯᱟᱱᱤ, ᱢᱟᱱᱮ ᱛᱩᱞᱟᱹ ᱡᱚᱠᱷᱟ ᱩᱛᱟᱹᱨᱟᱭ᱾ ᱦᱳᱭ᱾ ᱦᱳᱭ, ᱛᱮᱦᱮᱧ ᱵᱟᱝ ᱟᱨ ᱢᱤᱫ ᱫᱤᱱ ᱚᱠᱛᱚ ᱦᱤᱡᱩᱜᱼᱟ ᱚᱱᱟ ᱫᱚ᱾ ᱚᱠᱛᱚ ᱦᱤᱡᱩᱜᱼᱟ, ᱛᱮᱦᱮᱧ ᱵᱟᱝ ᱜᱟᱯᱟ ᱚᱠᱛᱚ ᱦᱤᱡᱩᱜ ᱜᱮᱭᱟ ᱟᱨ ᱚᱱᱟ ᱡᱤᱱᱤᱥ ᱨᱮᱢ ᱧᱩᱨᱩᱜ ᱜᱮᱭᱟ᱾ ᱦᱳᱭ, ᱦᱳᱭ᱾ ᱟᱫᱚ ᱫᱟᱹᱭ, ᱚᱱᱟ ᱡᱟᱦᱟᱸ ᱵᱟᱲᱟᱭ ᱡᱩᱛ ᱠᱟᱛᱮᱫ ᱜᱤᱧ ᱦᱳᱭ, ᱦᱳᱭ᱾ ᱢᱮᱱᱮᱫᱼᱟ᱾ ᱦᱳᱭ, ᱟᱫᱚ ᱫᱟᱹᱭ, ᱚᱱᱟ ᱱᱚᱢᱵᱚᱨ, ᱚᱱᱮ ᱡᱟᱦᱟᱸ ᱵᱤᱱ ᱨᱚᱯᱚᱲ ᱞᱮᱱᱟ, ᱠᱤᱪᱷᱤ ᱚᱱᱮ ᱱᱟᱦᱟᱜ ᱵᱚᱠᱚᱢ ᱠᱩᱲᱤ ᱤᱫᱤ ᱠᱟᱛᱮ ᱱᱟᱦᱟᱜ ᱡᱟᱦᱟᱸ ᱵᱤᱱ ᱨᱚᱯᱚᱲ ᱧᱚᱜ ᱞᱮᱱᱟ, ᱟᱫᱚ ᱚᱱᱟ ᱠᱚᱨᱮᱱᱟᱜ ᱵᱷᱚᱭᱮᱥ ᱨᱮᱠᱚᱨᱰ ᱫᱚ ᱯᱩᱨᱟᱹ ᱯᱷᱩᱞ ᱵᱤᱱ ᱫᱚᱦᱚ ᱟᱠᱟᱫᱼᱟ ᱪᱮ ᱢᱟᱹᱨᱰᱤ ᱵᱟᱨ ᱡᱟᱦᱟᱸ ᱞᱮᱠᱟ ᱵᱤᱱ ᱮᱢᱟ ᱠᱟᱣᱫᱮᱭᱟ, ᱡᱮ ᱠᱷᱟᱴᱚ ᱫᱷᱟᱨᱟ ᱜᱮ ᱮᱢᱟ ᱠᱟᱣᱫᱮᱭᱟ? ᱠᱷᱟᱴᱚ ᱜᱮᱞᱤᱧ ᱮᱢ ᱟᱠᱟᱫᱮᱭᱟ ᱩᱱᱤ ᱫᱚ, ᱤᱱᱟᱹᱜ ᱜᱮᱭᱟ᱾ ᱟᱨ ᱢᱮᱛᱟᱭ ᱠᱟᱹᱱᱟᱹᱧ ᱦᱟᱯᱮᱧ ᱧᱟᱢ ᱧᱚᱜ ᱞᱮᱜᱮ, ᱪᱤᱠᱟᱹᱛᱮ ᱩᱱᱟᱹᱜ ᱢᱟᱱᱮ ᱳᱭ ᱢᱳᱵᱟᱭᱤᱞ ᱱᱟᱦᱟᱜ ᱦᱟᱱᱛᱮ ᱱᱟᱛᱮᱭᱮᱱᱟ ᱥᱮ, ᱟᱨ ᱤᱧ ᱦᱚᱸ ᱩᱱ ᱥᱚᱢᱚᱭ ᱢᱟᱱᱮ ᱜᱤᱫᱽᱨᱟᱹ ᱡᱚᱠᱷᱚᱱ ᱱᱚᱝᱠᱟᱭ ᱠᱟᱹᱢᱤ ᱠᱮᱜᱼᱟ, ᱮᱱᱠᱷᱟᱱ ᱤᱧ ᱦᱚᱸᱧ ᱪᱮᱥᱠᱟᱨ ᱮᱱᱟ, ᱪᱤᱠᱟᱹᱛᱮ ᱤᱧ ᱦᱚᱸ ᱩᱭᱦᱟᱹᱨ ᱤᱧ ᱠᱷᱟᱹᱛᱤᱨ ᱛᱮ ᱜᱤᱫᱽᱨᱟᱹ ᱫᱟᱵᱟᱣ ᱮ ᱮᱢᱟᱭ ᱠᱟᱱᱟ᱾ ᱦᱳᱭ, ᱦᱳᱭ᱾ ᱟᱫᱚ ᱤᱧ ᱦᱚᱸᱧ ᱪᱤᱠᱟᱹᱛᱮ ᱜᱤᱫᱽᱨᱟᱹ ᱠᱟᱱᱟᱭ ᱛᱤᱧ, ᱧᱮᱞ ᱢᱮ ᱦᱟᱸᱜ, ᱡᱟᱶᱟᱭ ᱫᱚ ᱩᱱᱤᱧ ᱢᱮᱱᱮᱫ ᱛᱟᱦᱮᱸᱫ, ᱧᱟᱢ ᱫᱟᱲᱮᱭᱟᱠᱚᱣᱟ, ᱞᱮᱠᱤᱱ ᱜᱤᱫᱽᱨᱟᱹ ᱫᱚ ᱵᱟᱹᱧ ᱧᱟᱢ ᱫᱟᱲᱮᱭᱟᱠᱚᱣᱟ᱾ ᱤᱧ ᱫᱚ ᱱᱤᱛᱚᱜ ᱫᱚ ᱡᱚᱛᱚᱱᱟᱜ ᱤᱧ ᱪᱟᱵᱟ ᱟᱠᱟᱫ, ᱤᱧ ᱫᱚ ᱡᱚᱛᱚᱱ ᱠᱤᱱ᱾ ᱦᱳᱭ, ᱦᱳᱭ᱾ ᱟᱫᱚ ᱫᱟᱹᱭ, ᱚᱱᱮ ᱚᱱᱟ ᱠᱷᱟᱹᱛᱤᱨ ᱛᱮ᱾ ᱟᱫᱚ ᱫᱟᱹᱭ, ᱜᱤᱫᱽᱨᱟᱹ ᱡᱩᱫᱤ ᱡᱟᱦᱟᱱᱟᱜ ᱠᱤᱱ ᱪᱤᱠᱟᱹᱜᱼᱟ ᱥᱮ, ᱤᱧᱟᱹᱜ ᱡᱤᱵᱚᱱ ᱪᱟᱞᱟᱣᱮᱱ ᱛᱤᱧ ᱵᱩᱡᱷᱟᱹᱣᱟ᱾ ᱦᱳᱭ, ᱦᱳᱭ᱾ ᱟᱫᱚ ᱫᱟᱹᱭ, ᱱᱤᱛᱚᱜ ᱱᱟᱦᱟᱜ ᱢᱟᱱᱮ ᱪᱮᱫ, ᱠᱤᱪᱷᱤ ᱠᱤᱪᱷᱤ ᱟᱢ ᱦᱚᱸ ᱟᱢᱟᱜ ᱥᱟᱢᱟᱝ ᱨᱮ ᱡᱩᱫᱤ ᱯᱨᱚᱢᱟᱬ ᱠᱚ ᱧᱟᱢᱚᱜᱼᱟ ᱟᱨ ᱵᱚ ᱥᱚᱫᱚᱨᱚᱜ ᱜᱮᱭᱟ, ᱮᱱᱠᱷᱟᱱ ᱡᱚᱛᱚ ᱦᱚᱲ ᱠᱚ ᱴᱷᱤᱠᱟᱹ ᱫᱟᱲᱮᱭᱟᱜᱼᱟ ᱡᱮ ᱡᱟᱦᱟᱸ ᱛᱤᱱᱟᱹᱜ ᱟᱢ ᱪᱮᱛᱟᱱ ᱨᱮ ᱟᱨᱳᱯ ᱠᱚ ᱞᱟᱜᱟᱣᱮᱫᱼᱟ ᱡᱮ ᱥᱟᱡᱤᱥ ᱠᱚ ᱨᱟᱪᱟᱣᱮᱫᱼᱟ, ᱟᱢ ᱚᱛᱟ ᱢᱮ ᱞᱟᱹᱜᱤᱫ ᱟᱨ ᱵᱟᱝ ᱟᱢ ᱵᱟᱦᱮᱨ ᱢᱮ ᱞᱟᱹᱜᱤᱫ ᱡᱟᱦᱟᱸ ᱠᱚ ᱠᱩᱨᱩᱢᱩᱴᱩ ᱟᱠᱟᱫᱼᱟ, ᱮᱱᱠᱷᱟᱱ ᱯᱨᱚᱢᱟᱬ ᱡᱩᱫᱤ ᱟᱢ ᱥᱮᱫ ᱠᱷᱚᱱ ᱧᱟᱢ ᱮᱱᱟ, ᱮᱱᱠᱷᱟᱱ ᱩᱱᱠᱩ ᱠᱚ ᱦᱟᱨᱟᱜ ᱜᱮᱭᱟ ᱟᱨ ᱫᱤᱥᱚᱢ ᱦᱚᱲ ᱥᱟᱵ ᱠᱚᱜᱮᱭᱟ ᱠᱚ᱾ ᱟᱨ ᱱᱤᱛᱚᱜ ᱢᱟ ᱱᱚᱝᱠᱟ ᱟᱠᱟᱱᱟ, ᱛᱮᱦᱮᱧ ᱟᱢ ᱥᱮᱫ ᱠᱷᱚᱱ ᱠᱤᱪᱷᱩ ᱯᱨᱚᱢᱟᱬ ᱧᱟᱢᱚᱜᱼᱟ ᱟᱨ ᱦᱟᱹᱱᱤ ᱦᱚᱸ ᱚᱱᱟ ᱯᱨᱚᱢᱟᱬ ᱫᱟᱯᱟᱞ ᱨᱮᱱᱟᱜ ᱢᱤᱫᱴᱟᱝ ᱠᱩᱨᱩᱢᱩᱴᱩ ᱦᱤᱡᱩᱜᱼᱟ᱾ ᱮᱱᱠᱷᱟᱱ ᱚᱱᱮ ᱦᱚᱞᱟᱧ ᱢᱮᱱ ᱠᱮᱫ, ᱥᱳᱥᱟᱞ ᱢᱤᱰᱤᱭᱟ ᱛᱟᱞᱟ ᱨᱮᱫᱚ ᱠᱷᱟᱹᱣ ᱠᱷᱟᱢᱲᱟᱣ ᱜᱮ ᱰᱷᱮᱨᱚᱜᱼᱟ᱾ ᱛᱮᱦᱮᱧ ᱟᱢ ᱤᱫᱤ ᱠᱟᱛᱮ ᱤᱧ ᱟᱢᱟᱜ ᱡᱟᱦᱟᱸ ᱵᱷᱚᱭᱮᱥ ᱟᱞᱟᱝ ᱨᱚᱯᱚᱲ ᱠᱟᱱᱟ, ᱚᱱᱟ ᱤᱫᱤ ᱠᱟᱛᱮ ᱦᱚᱸ ᱡᱩᱫᱤᱧ ᱯᱟᱥᱱᱟᱣᱮᱫᱼᱟ, ᱮᱱᱠᱷᱟᱱ ᱤᱧ ᱤᱫᱤ ᱠᱟᱛᱮ ᱦᱚᱸ ᱟᱹᱰᱤ ᱞᱮᱠᱟᱱ ᱠᱚᱢᱮᱱᱴ ᱦᱤᱡᱩᱜᱼᱟ, ᱟᱨ ᱤᱧ ᱵᱟᱹᱲᱤᱡ ᱠᱚ ᱫᱳᱥᱤᱧᱟ, ᱡᱟᱦᱟᱸᱛᱮ ᱟᱢ ᱱᱟᱦᱟᱜ ᱵᱟᱹᱲᱤᱡ ᱠᱚ ᱴᱟᱨᱦᱟᱣ ᱟᱠᱟᱫ ᱢᱮᱭᱟ ᱱᱟᱦᱟᱜ᱾ ᱟᱫᱚ ᱚᱱᱠᱟᱜᱮ ᱟᱵᱚ ᱫᱚ ᱱᱚᱣᱟ ᱜᱮ ᱵᱮᱴᱟᱨᱚᱜᱼᱟ, ᱱᱚᱣᱟ ᱜᱮ ᱵᱮᱥᱚᱜᱚᱜᱼᱟ, ᱟᱵᱚ ᱫᱚ ᱫᱩᱲᱩᱵ ᱩᱛᱟᱹᱨᱚᱜᱼᱟ ᱵᱚ ᱟᱨ ᱫᱩᱲᱩᱵ ᱠᱟᱛᱮ ᱵᱚ ᱜᱟᱯᱟᱞ ᱢᱟᱨᱟᱜᱼᱟ᱾ ᱵᱟᱠᱷᱟᱱ ᱱᱚᱝᱠᱟ ᱫᱚ ᱟᱹᱰᱤ ᱵᱟᱹᱲᱛᱤ ᱤᱫᱤᱜ ᱠᱟᱱ ᱜᱮᱭᱟ, ᱡᱟᱦᱟᱸ ᱫᱚ ᱮᱠ ᱛᱚ ᱟᱢ ᱚᱸᱰᱮ ᱠᱷᱚᱱᱮᱢ ᱥᱟᱦᱟᱜ ᱟᱨ ᱵᱟᱝ ᱚᱱᱟ ᱚᱲᱟᱜ ᱨᱮᱜᱮᱢ ᱥᱮᱱ ᱨᱩᱣᱟᱹᱲᱚᱜ᱾ ᱮᱱᱠᱷᱟᱱ ᱟᱫᱚ ᱚᱱᱟ ᱠᱷᱚᱱ ᱰᱷᱮᱨᱚᱜᱼᱟ, ᱟᱵᱚ ᱫᱚ ᱠᱷᱮᱲᱮ ᱯᱮᱴᱮ ᱵᱟᱝ ᱦᱩᱭᱩᱜ ᱫᱚᱨᱠᱟᱨ ᱠᱟᱱᱟ᱾ ᱟᱨ ᱠᱷᱮᱲᱮ ᱯᱮᱴᱮ ᱞᱮᱱᱠᱷᱟᱱ ᱚᱱᱮ ᱟᱵᱚ ᱚᱠᱛᱚ ᱵᱚ ᱵᱮᱨᱵᱟᱫᱟ, ᱡᱟᱦᱟᱸᱛᱮ ᱟᱢ ᱚᱠᱟ ᱦᱚᱨ ᱫᱤᱥᱟᱹ ᱦᱚᱸ ᱟᱫᱚᱜ ᱛᱟᱢᱟ᱾ ᱟᱨ ᱛᱮᱦᱮᱧ ᱟᱢᱮᱢ ᱵᱷᱩᱞ ᱟᱠᱟᱫ, ᱟᱡ ᱮ ᱵᱷᱩᱞ ᱟᱠᱟᱫ, ᱡᱟᱦᱟᱸᱭ ᱛᱟᱞᱟ ᱨᱮᱜᱮ ᱟᱵᱚ ᱢᱤᱫᱴᱷᱮᱱ ᱫᱤᱥᱚᱢ ᱦᱚᱲ ᱠᱚ ᱫᱩᱲᱩᱵ ᱢᱤᱫ ᱠᱟᱛᱮ ᱮᱱᱟᱝ ᱜᱮ ᱥᱟᱞᱟ ᱜᱚᱴᱟᱜᱼᱟ᱾ ᱟᱨ ᱵᱟᱠᱷᱟᱱ ᱛᱮᱦᱮᱧ ᱤᱧ ᱱᱤᱛᱚᱜ ᱟᱞᱟᱝ ᱞᱟᱝ ᱨᱚᱯᱚᱲ ᱠᱟᱱᱟ, ᱤᱧ ᱢᱤᱫᱴᱟᱝ ᱱᱟᱦᱟᱜ ᱤᱧ ᱢᱮᱱ ᱠᱟᱜᱼᱟ, ᱟᱨ ᱦᱟᱹᱱᱤ ᱟᱵᱚ ᱤᱧ ᱜᱚᱢᱠᱮ ᱱᱟᱦᱟᱜ ᱛᱟᱹᱵᱤᱱ ᱱᱟᱦᱟᱜ ᱩᱱᱤ ᱚᱠᱚᱭ ᱥᱟᱞᱟᱜ ᱮ ᱨᱚᱯᱚᱲ ᱠᱟᱱᱟ, ᱩᱱᱤᱭᱟᱜ ᱵᱷᱚᱭᱮᱥ ᱨᱮᱠᱚᱨᱰ ᱟᱲᱟᱜᱚᱜᱼᱟ᱾ ᱮᱱᱠᱷᱟᱱ ᱡᱟᱦᱟᱸ ᱛᱤᱱᱟᱹᱜ ᱚᱱᱟ ᱤᱭᱩᱴᱩᱵᱽ ᱨᱮᱜᱮ ᱚᱱᱟ ᱟᱵᱚᱣᱟᱜ ᱠᱟᱛᱷᱟ ᱠᱚᱜᱮ ᱥᱟᱦᱟᱨᱚᱜᱼᱟ ᱟᱨ ᱠᱚᱢᱮᱱᱴ ᱠᱚᱜᱮ ᱰᱷᱮᱨᱚᱜᱼᱟ᱾ ᱟᱨ ᱟᱵᱚ ᱛᱟᱞᱟᱨᱮ ᱟᱞᱮ ᱦᱚᱸ ᱟᱹᱵᱤᱱ ᱤᱫᱤ ᱠᱟᱛᱮ ᱞᱮ ᱵᱟᱹᱭᱨᱤᱜ ᱜᱮᱭᱟ ᱱᱟᱦᱟᱜ, ᱚᱠᱚᱭ ᱠᱚ ᱥᱟᱞᱟᱜ ᱪᱚ ᱛᱮᱦᱮᱧ ᱚᱠᱚᱭ ᱪᱚ ᱦᱟᱸᱜ ᱠᱚᱢᱮᱱᱴ ᱟᱹᱫᱤᱧᱟ, ᱮᱱᱠᱷᱟᱱ ᱛᱮᱦᱮᱧ ᱤᱧ ᱟᱢᱤᱧ ᱥᱟᱯᱳᱨᱴ ᱢᱮᱭᱟ, ᱟᱢᱤᱧ ᱥᱟᱨᱦᱟᱣ ᱢᱮᱭᱟ, ᱟᱢᱤᱧ ᱜᱚᱲᱚ ᱟᱢᱟ᱾ ᱮᱱᱠᱷᱟᱱ ᱡᱟᱦᱟᱸ ᱱᱟᱦᱟᱜ ᱩᱱᱤ ᱜᱚᱢᱠᱮ ᱨᱮᱱ ᱥᱟᱯᱳᱨᱴᱟᱨ ᱠᱚ ᱛᱟᱦᱮᱱᱟ, ᱩᱱᱠᱩ ᱤᱧ ᱠᱚ ᱨᱟᱹᱜᱤᱭᱟᱹᱧᱟ᱾ ᱮᱱᱠᱷᱟᱱ ᱤᱭᱩᱴᱩᱵᱟᱨ ᱛᱮᱦᱮᱧ ᱢᱟᱨᱰᱤ ᱵᱟᱭᱟᱨ ᱠᱟᱛᱷᱟ ᱨᱟᱠᱟᱵ ᱟᱠᱟᱱᱟ, ᱟᱢ ᱦᱚᱸᱢ ᱨᱟᱠᱟᱵᱮᱜᱼᱟ, ᱮᱱᱠᱷᱟᱱ ᱩᱱᱤ ᱟᱢᱟᱜ ᱥᱟᱯᱳᱨᱴ ᱨᱮ ᱢᱮᱱᱟᱜ ᱟᱠᱟᱫᱮᱭᱟ, ᱠᱤᱪᱷᱩ ᱟᱢ ᱯᱨᱚᱢᱟᱬᱮᱢ ᱩᱫᱩᱜ ᱟᱭ ᱠᱟᱱᱟ, ᱟᱢᱮᱢ ᱫᱮᱠᱷᱟᱣ ᱟᱭ ᱠᱟᱱᱟ, ᱟᱢᱟᱜ ᱥᱟᱹᱨᱤ ᱥᱚᱛᱭᱚ ᱱᱟᱦᱟᱜ ᱜᱷᱚᱴᱚᱱᱟᱢ ᱵᱟᱲᱟᱭ ᱦᱚᱪᱚᱭᱮ ᱠᱟᱱᱟ, ᱮᱱᱠᱷᱟᱱ ᱩᱱᱤ ᱟᱢᱟᱜ ᱥᱟᱯᱳᱨᱴ ᱨᱮ ᱛᱟᱦᱮᱱᱟᱭ᱾ ᱱᱚᱰᱮ ᱱᱟᱦᱟᱜ ᱠᱟᱛᱷᱟᱧ ᱨᱚᱲ ᱧᱚᱜᱮᱜᱼᱟ ᱡᱮ ᱧᱮᱞ ᱢᱮ, ᱱᱩᱭ ᱡᱟᱦᱟᱸᱭ ᱡᱮ ᱥᱟᱱᱛᱟᱞᱤ ᱱᱤᱭᱩᱡᱽ ᱵᱚᱭ, ᱱᱩᱭ ᱤᱧ ᱡᱟᱦᱟᱸ ᱯᱨᱚᱢᱟᱱ ᱡᱤᱱᱤᱥ ᱤᱧ ᱞᱟᱹᱭᱟᱭ ᱠᱟᱱᱟ, ᱱᱩᱭ ᱢᱮᱱᱮᱫᱼᱟ ᱚᱱᱟ ᱯᱨᱚᱢᱟᱱ ᱛᱮᱫᱚ ᱵᱟᱭ ᱯᱨᱚᱢᱟᱱᱚᱜᱼᱟ᱾ ᱮᱱᱠᱷᱟᱱ ᱢᱟ ᱟᱯᱮ ᱡᱩᱫᱤ ᱱᱤᱭᱩᱡᱽ ᱣᱟᱞᱟ ᱜᱮ ᱱᱚᱣᱟ ᱡᱤᱱᱤᱥ ᱯᱮ ᱢᱮᱱᱟ, ᱮᱱᱠᱷᱟᱱ ᱫᱚ ᱤᱧ ᱫᱚ ᱚᱠᱚᱭ ᱴᱷᱮᱱᱤᱧ ᱪᱟᱞᱟᱜᱼᱟ? ᱥᱮ ᱚᱠᱚᱭ ᱴᱷᱮᱱᱤᱧ ᱢᱮᱱᱟ ᱱᱚᱜᱼᱚᱭ ᱱᱚᱣᱟ ᱡᱤᱱᱤᱥ ᱜᱮ ᱤᱧ ᱟᱹᱛᱩ ᱴᱚᱞᱟ ᱨᱮ ᱦᱩᱭ ᱟᱠᱟᱱ ᱛᱤᱧᱟᱹ? ᱛᱮᱦᱮᱧ ᱡᱟᱦᱟᱸ ᱞᱮᱠᱟ ᱟᱹᱫᱤᱢ ᱡᱩᱢᱤᱫ, ᱩᱱᱤ ᱦᱚᱸ ᱢᱤᱫ ᱨᱚᱠᱚᱢᱮ ᱢᱤᱫᱴᱤᱡ, ᱦᱳᱭ, ᱡᱟᱦᱟᱸ ᱡᱤᱱᱤᱥ ᱵᱟᱹᱧ ᱢᱮᱱ ᱟᱠᱟᱫ ᱚᱱᱟ ᱡᱤᱱᱤᱥᱮ ᱠᱩᱞᱤᱭᱮ ᱠᱟᱱᱟ, ᱮᱱᱠᱷᱟᱱ ᱚᱸᱰᱮ ᱵᱟᱫ ᱠᱟ ᱵᱟᱛᱟᱝᱜᱟᱲ ᱵᱮᱱᱟᱜ ᱠᱟᱱᱟ ᱪᱮ? ᱦᱳᱭ, ᱦᱳᱭ, ᱟᱫᱚ ᱫᱟᱹᱭ, ᱚᱱᱟᱜᱤᱧ ᱢᱮᱱ ᱠᱮᱫ, ᱤᱧ ᱢᱟ ᱱᱟᱦᱟᱜ ᱡᱚᱛᱚ ᱟᱢᱟᱜ ᱚᱞ ᱴᱳᱴᱟᱞ ᱡᱟᱦᱟᱸ ᱛᱤᱱᱟᱹᱜ ᱵᱷᱤᱰᱤᱭᱳ ᱢᱮᱱᱟᱜᱼᱟ, ᱡᱟᱦᱟᱸ ᱛᱤᱱᱟᱹᱜ ᱵᱷᱟᱭᱨᱟᱞ ᱟᱠᱟᱱᱟ, ᱡᱟᱦᱟᱸ ᱛᱤᱱᱟᱹᱜ ᱵᱷᱚᱭᱮᱥ ᱠᱚᱞ ᱨᱮᱠᱚᱨᱰ ᱠᱚ ᱯᱟᱥᱱᱟᱣ ᱟᱠᱟᱱᱟ, ᱚᱱᱟ ᱢᱟ ᱡᱚᱛᱚ ᱢᱟ ᱱᱟᱦᱟᱜ ᱵᱟᱹᱧ ᱧᱮᱞ ᱫᱟᱲᱮ ᱟᱠᱟᱣᱫᱟ᱾ ᱟᱫᱚ ᱚᱱᱟ ᱛᱮᱜᱮ ᱱᱟᱦᱟᱜ ᱤᱧ ᱦᱚᱸ ᱵᱟᱹᱧ ᱢᱮᱱ ᱫᱟᱲᱮᱭᱟᱜ ᱠᱟᱱᱟ ᱟᱹᱫᱤᱢ ᱡᱩᱢᱤᱫ ᱫᱚ ᱦᱟᱸᱜ ᱜᱟᱞᱟᱛᱮ ᱪᱮ ᱵᱷᱩᱞᱮ ᱠᱟᱹᱢᱤ ᱟᱠᱟᱫᱼᱟ᱾ ᱟᱫᱚ ᱟᱢ ᱡᱚᱠᱷᱚᱱᱮᱢ ᱢᱮᱱᱮᱫᱼᱟ ᱡᱮ ᱚᱱᱟ ᱫᱚ ᱵᱟᱢ ᱢᱮᱱ ᱟᱠᱟᱫᱼᱟ ᱟᱨ ᱵᱟᱢ ᱪᱟᱞᱟᱣ ᱟᱠᱟᱱᱟ, ᱮᱱᱠᱷᱟᱱ ᱚᱱᱟ ᱦᱚᱸ ᱜᱟᱞᱟᱛ ᱜᱮ ᱢᱮᱱᱮᱫᱼᱟᱭ ᱱᱟᱦᱟᱜ᱾ ᱟᱫᱚ ᱤᱧᱟᱹᱜ ᱱᱚᱡᱚᱨ ᱨᱮᱫᱚ ᱱᱟᱦᱟᱜ ᱚᱠᱚᱭ ᱦᱚᱸ ᱵᱟᱹᱲᱤᱡ ᱫᱚ ᱵᱟᱝᱟ, ᱟᱨ ᱦᱟᱹᱱᱤ ᱜᱚᱝᱠᱮ ᱦᱚᱸ ᱵᱟᱹᱲᱤᱡ ᱫᱚ ᱵᱟᱝᱟ, ᱟᱢ ᱦᱚᱸ ᱵᱟᱹᱲᱤᱡ ᱫᱚ ᱵᱟᱝᱟ᱾ ᱡᱟᱦᱟᱸ ᱛᱤᱱᱟᱹᱜ ᱠᱟᱛᱷᱟ ᱥᱟᱢᱟᱝ ᱮᱱᱠᱷᱟᱱ ᱟᱯᱮ ᱫᱚ ᱵᱟᱱᱟᱨ ᱯᱟᱥᱴᱟ ᱜᱮ ᱧᱮᱞ ᱯᱮ᱾ ᱟᱨ ᱤᱧ ᱦᱚᱸ ᱱᱚᱣᱟ ᱡᱤᱱᱤᱥᱤᱧ ᱢᱮᱱᱮᱫᱼᱟ ᱡᱮ ᱤᱧᱟᱹᱜ ᱥᱩᱢᱩᱝ ᱧᱮᱞ ᱠᱟᱛᱮ ᱫᱚ ᱵᱟᱭ ᱜᱟᱱᱚᱜᱼᱟ, ᱟᱡᱟᱜ ᱦᱚᱸ ᱧᱮᱞ ᱯᱮ, ᱤᱧᱟᱹᱜ ᱦᱚᱸ ᱧᱮᱞ ᱯᱮ, ᱟᱹᱛᱩ ᱴᱚᱞᱟ ᱦᱚᱲᱟᱜ ᱦᱚᱸ ᱧᱮᱞ ᱯᱮ, ᱡᱚᱛᱚ ᱦᱚᱲᱟᱜ ᱧᱮᱞ ᱠᱟᱛᱮ ᱟᱯᱮ ᱫᱚ ᱥᱟᱞᱟ ᱜᱚᱴᱟᱭ ᱯᱮ᱾ ᱤᱧ ᱫᱚ ᱱᱤᱭᱟᱹ ᱜᱤᱧ ᱢᱮᱱᱮᱫᱼᱟ, ᱤᱧ ᱢᱟ ᱵᱟᱹᱧ ᱢᱮᱱᱮᱫᱼᱟ ᱡᱮ ᱟᱠᱚ ᱜᱮ ᱥᱟᱯᱳᱨᱴ ᱠᱚᱯᱮ, ᱪᱮ ᱟᱹᱛᱩ ᱴᱚᱞᱟ ᱦᱚᱲ ᱜᱮ ᱥᱟᱯᱳᱨᱴ ᱠᱚᱯᱮ, ᱱᱚᱣᱟ ᱡᱤᱱᱤᱥ ᱤᱧ ᱫᱚ ᱵᱟᱹᱧ ᱢᱮᱱ ᱦᱚᱪᱚᱭᱮᱫᱼᱟ᱾ ᱦᱳᱭ, ᱦᱳᱭ, ᱦᱳᱭ᱾ ᱟᱫᱚ ᱫᱷᱚᱨᱢᱚ ᱪᱮᱛᱟᱱ ᱟᱯᱮ ᱨᱮᱜᱮ ᱯᱮ ᱤᱭᱟᱹᱭᱮᱫ ᱠᱟᱱᱟ᱾ ᱦᱳᱭ ᱫᱮ, ᱟᱫᱚ ᱡᱟᱦᱟᱸ ᱛᱤᱱᱟᱹᱜ ᱜᱮ ᱱᱤᱭᱩᱡᱽ ᱵᱟᱞᱟ ᱢᱮᱱᱟᱜ ᱯᱮᱭᱟ ᱥᱮ, ᱟᱯᱮ ᱟᱯᱮ ᱨᱮᱜᱮ ᱯᱮ ᱠᱟᱹᱢᱤ ᱠᱟᱱᱟ᱾ ᱦᱳᱭ, ᱦᱳᱭ, ᱦᱳᱭ᱾ ᱟᱫᱚ ᱚᱱᱟᱜᱮ ᱤᱧ ᱫᱚ ᱱᱚᱣᱟ ᱜᱤᱧ ᱢᱮᱱᱟ, ᱟᱨ ᱱᱚᱝᱠᱟᱱᱟᱜ ᱠᱟᱛᱷᱟ ᱠᱚᱫᱚ ᱡᱮᱢᱚᱱ ᱡᱚᱛᱚ ᱦᱚᱲ ᱵᱚ ᱵᱟᱲᱟᱭ ᱦᱚᱪᱚ ᱠᱚᱣᱟ᱾ ᱟᱹᱛᱩ ᱠᱚᱨᱮ ᱡᱩᱫᱤ ᱟᱪᱟᱨ ᱵᱤᱪᱟᱹᱨ ᱨᱮ ᱢᱟᱹᱡᱷᱤ ᱢᱚᱬᱮ ᱠᱚ ᱵᱟᱝ ᱠᱚ ᱥᱩᱨᱩᱜ ᱠᱟᱱᱟ ᱟᱹᱛᱩ ᱨᱮᱱ, ᱟᱨ ᱚᱱᱟ ᱠᱷᱚᱱ ᱟᱨᱦᱚᱸ ᱯᱩᱲᱥᱤ ᱠᱚ ᱢᱮᱱᱟᱜ ᱟᱠᱟᱫ ᱠᱚᱣᱟ, ᱚᱱᱟ ᱠᱷᱚᱱ ᱪᱮᱛᱟᱱ ᱫᱷᱟᱯ ᱨᱮ ᱢᱮᱱᱟᱜ ᱟᱠᱟᱫ ᱠᱚᱣᱟ, ᱚᱱᱛᱮ ᱵᱚ ᱞᱟᱦᱟᱱᱛᱤᱜᱼᱟ᱾ ᱟᱫᱚ ᱚᱱᱮ ᱟᱢᱮᱢ ᱢᱮᱱ ᱠᱮᱫ ᱴᱟᱠᱟ ᱯᱩᱭᱥᱟᱹ ᱵᱟᱝ ᱛᱮ ᱱᱟᱦᱟᱜ ᱟᱢᱟᱜ ᱚᱱᱟ ᱠᱟᱹᱢᱤ ᱦᱚᱨᱟ ᱵᱟᱢ ᱞᱟᱦᱟᱱᱛᱤ ᱠᱟᱜᱼᱟ᱾ ᱢᱤᱫᱴᱤᱡ, ᱦᱳᱭ, ᱴᱟᱠᱟ ᱯᱩᱭᱥᱟᱹ ᱦᱚᱸ ᱢᱤᱫᱴᱤᱡ ᱦᱩᱭᱱᱟ ᱥᱮ᱾ ᱟᱨ ᱱᱚᱣᱟ ᱦᱚᱸ ᱦᱩᱭᱩᱜ ᱠᱟᱱᱟ ᱡᱮ ᱤᱧ ᱫᱚ ᱚᱠᱚᱭ ᱦᱚᱸ ᱵᱟᱹᱧ ᱴᱷᱤᱠᱟᱹ ᱟᱠᱟᱫ ᱠᱚᱣᱟ᱾ ᱪᱤᱠᱟᱹᱛᱮ ᱤᱧ ᱫᱚ ᱢᱟᱱᱮ ᱤᱧᱟᱹᱜ ᱠᱟᱹᱢᱤ ᱨᱮᱜᱮ ᱩᱱᱟᱹᱜ ᱛᱟᱦᱮᱸ ᱞᱮᱱᱟ ᱡᱮ ᱢᱟᱱᱮ ᱦᱚᱲ ᱴᱷᱮᱱ ᱚᱠᱟᱨᱮ ᱢᱟᱹᱡᱷᱤ ᱢᱮᱱᱟᱭᱟ, ᱡᱟᱦᱟᱸ ᱞᱮᱠᱟ ᱠᱚᱨᱚᱱᱰᱤ ᱢᱟᱹᱡᱷᱤ ᱜᱮ, ᱵᱟᱹᱧ ᱧᱮᱞ ᱟᱠᱟᱫ, ᱚᱠᱟ ᱥᱮᱱᱤᱧ ᱪᱟᱞᱟᱜ, ᱚᱠᱚᱭᱤᱧ ᱠᱩᱞᱤᱭᱮᱭᱟ? ᱦᱳᱭ ᱛᱚ᱾ ᱟᱞᱮ ᱱᱚᱰᱮ ᱢᱟ ᱴᱟᱣᱩᱱ ᱠᱟᱱᱟ, ᱧᱮᱞ ᱟᱠᱟᱫ ᱜᱮᱭᱟᱢ ᱛᱚ, ᱡᱷᱟᱲᱠᱷᱚᱸᱰ ᱨᱤᱱᱤᱡ ᱠᱟᱱᱟᱢ, ᱠᱚᱨᱚᱱᱰᱤ ᱫᱚᱢ ᱧᱮᱞ ᱟᱠᱟᱫ ᱜᱮᱭᱟ, ᱪᱚᱠ ᱠᱟᱱᱟ᱾ ᱮᱱᱠᱷᱟᱱ ᱚᱸᱰᱮ ᱡᱩᱫᱤᱧ ᱠᱩᱞᱤ ᱠᱚᱣᱟ, ᱮᱱᱠᱷᱟᱱ ᱜᱟᱞᱟᱛ ᱡᱟᱭᱜᱟ ᱠᱚ ᱞᱟᱹᱭᱟᱹᱧᱟ᱾ ᱪᱤᱠᱟᱹᱛᱮ ᱟᱞᱮ ᱡᱚᱱᱰᱨᱟ ᱜᱚᱰᱟ ᱨᱮᱭᱟᱜ ᱜᱮ ᱠᱟᱛᱷᱟ, ᱟᱞᱮ ᱚᱲᱟᱜ ᱠᱚ ᱠᱩᱞᱤ ᱠᱚᱣᱟ ᱥᱮ, ᱮᱱᱠᱷᱟᱱ ᱦᱟᱱᱮ ᱞᱟᱛᱟᱨ ᱥᱮᱫ ᱠᱚ ᱵᱷᱮᱡᱟ ᱠᱟᱠᱚᱣᱟ, ᱵᱟᱠᱷᱟᱱ ᱠᱟᱹᱯᱤ ᱴᱚᱞᱟ ᱠᱚ ᱵᱷᱮᱡᱟ᱾ ᱟᱞᱮ ᱚᱲᱟᱜ ᱨᱮ ᱥᱩᱨ ᱨᱮ ᱠᱩᱞᱤ ᱠᱚ ᱨᱮᱦᱚᱸ, ᱚᱱᱮ ᱚᱱᱠᱟᱱᱟ ᱠᱚ᱾ ᱦᱳᱭ, ᱦᱳᱭ᱾ ᱟᱫᱚ ᱫᱟᱹᱭ, ᱱᱚᱣᱟ ᱤᱫᱤ ᱠᱟᱛᱮ ᱡᱟᱦᱟᱸ ᱛᱤᱱᱟᱹᱜ ᱟᱨᱦᱚᱸ ᱢᱟᱢᱚ ᱠᱚ ᱮᱢᱟᱱ ᱠᱚ ᱢᱮᱱᱟᱜ ᱟᱠᱟᱫ ᱠᱚᱣᱟ, ᱩᱱᱠᱩ ᱪᱮᱫ ᱥᱟᱞᱟᱜ ᱛᱮ ᱦᱩᱱᱟᱹᱝ ᱨᱟᱜ ᱱᱮᱦᱚᱨ ᱠᱟᱛᱮ ᱟᱨᱦᱚᱸ ᱟᱵᱚᱣᱟᱜ ᱥᱚᱢᱟᱡᱽ ᱨᱮᱱᱟᱜ ᱵᱮᱵᱚᱥᱛᱷᱟ ᱨᱮᱜᱮᱢ ᱞᱟᱦᱟᱱᱛᱤ ᱞᱮᱠᱷᱟᱱ ᱟᱹᱰᱤ ᱱᱟᱯᱟᱭ ᱠᱚᱜᱼᱟ᱾ ᱟᱫᱚ ᱥᱳᱥᱟᱞ ᱢᱤᱰᱤᱭᱟ ᱛᱟᱞᱟᱨᱮ ᱱᱤᱛᱚᱜ ᱟᱢᱟᱜ ᱧᱩᱛᱩᱢ ᱛᱮ ᱜᱚᱴᱟ ᱯᱟᱥᱱᱟᱣ ᱮᱱᱟ, ᱡᱷᱟᱨᱟᱣ ᱮᱱᱟ, ᱥᱟᱶᱛᱮ ᱟᱹᱰᱤ ᱞᱮᱠᱟᱱ ᱠᱟᱛᱷᱟ, ᱟᱹᱰᱤ ᱞᱮᱠᱟᱱ ᱠᱤᱪᱷᱩ ᱨᱚᱯᱚᱲ ᱚᱰᱚᱠᱚᱜ ᱠᱟᱱᱟ, ᱡᱟᱦᱟᱸᱛᱮ ᱟᱢ ᱡᱚᱛᱚ ᱦᱚᱲ ᱠᱚ ᱩᱨᱩᱢᱮᱫ ᱢᱮᱭᱟ ᱡᱮ ᱱᱩᱭ ᱱᱚᱝᱠᱟ ᱱᱚᱝᱠᱟ᱾ ᱟᱫᱚ ᱟᱢ ᱦᱚᱸᱢ ᱩᱭᱦᱟᱹᱨ ᱟᱠᱟᱫᱼᱟ ᱡᱮ ᱤᱧᱟᱹᱜ ᱢᱟᱱᱮ ᱯᱚᱨᱫᱟ ᱯᱷᱟᱸᱥ ᱞᱮᱱᱠᱷᱟᱱ ᱜᱮ ᱦᱚᱲ ᱠᱚ ᱴᱷᱤᱠᱟᱹᱭ ᱢᱟ ᱡᱮ ᱱᱩᱠᱩ ᱫᱚᱠᱚ ᱵᱟᱹᱲᱤᱡ ᱟᱠᱟᱱᱟ, ᱤᱧ ᱫᱩᱧ ᱥᱟᱹᱨᱤ ᱜᱮᱭᱟ ᱢᱮᱱᱛᱮ᱾ ᱟᱫᱚ ᱚᱱᱟ ᱢᱟ ᱴᱷᱤᱠ ᱜᱮᱭᱟ᱾ ᱛᱚ ᱟᱵᱚᱣᱟᱜ ᱥᱟᱶᱛᱟ ᱨᱮᱱᱟᱜ ᱠᱟᱹᱢᱤ ᱜᱮᱢ ᱞᱟᱦᱟᱱᱛᱤ ᱞᱮᱠᱷᱟᱱ ᱟᱹᱰᱤ ᱡᱚᱛᱷᱟᱛ ᱠᱚᱜᱼᱟ᱾ ᱟᱫᱚ ᱚᱱᱟ ᱢᱟ ᱵᱟᱢ ᱩᱭᱦᱟᱹᱨ ᱟᱠᱟᱱ ᱜᱮᱭᱟ᱾ ᱟᱫᱚ ᱱᱤᱛᱚᱜ ᱚᱠᱟ ᱞᱮᱠᱟᱨᱮ ᱵᱚ ᱯᱮᱲᱟᱜᱼᱟ? ᱟᱨ ᱮᱠ ᱛᱚ ᱚᱱᱮᱧ ᱢᱮᱱ ᱠᱮᱫ, ᱟᱢ ᱚᱱᱟ ᱚᱲᱟᱜ ᱨᱮ ᱱᱟᱯᱟᱭ ᱛᱮ ᱥᱮᱱ ᱨᱩᱣᱟᱹᱲ, ᱟᱨ ᱵᱟᱝᱠᱷᱟᱱ ᱚᱱᱟ ᱚᱲᱟᱜ ᱠᱷᱚᱱ ᱡᱮᱢᱚᱱ ᱟᱢᱟᱜ ᱡᱩᱫᱤ ᱤᱪᱪᱷᱟ ᱢᱮᱱᱟᱜᱼᱟ ᱚᱸᱰᱮ ᱵᱟᱹᱧ ᱛᱟᱦᱮᱱᱟ ᱟᱨ ᱵᱟᱹᱧ ᱥᱚᱝᱥᱟᱨ ᱫᱟᱲᱮᱭᱟᱜᱼᱟ, ᱚᱱᱟ ᱫᱚ ᱟᱢᱟᱜ ᱪᱮᱛᱟᱱ ᱨᱮᱜᱮ ᱤᱪᱪᱷᱟ ᱫᱚ ᱦᱟᱸᱜ᱾ ᱟᱫᱚ ᱡᱟᱦᱟᱱᱟᱜ ᱜᱮ ᱢᱤᱫᱴᱟᱝ ᱯᱷᱟᱭᱥᱟᱞᱟ ᱨᱟᱠᱟᱵ ᱦᱩᱭᱩᱜ ᱛᱟᱵᱚᱱᱟ, ᱵᱟᱠᱷᱟᱱ ᱥᱳᱥᱟᱞ ᱢᱤᱰᱤᱭᱟ ᱛᱟᱞᱟᱛᱮ ᱱᱚᱜᱼᱚᱭ ᱟᱹᱰᱤ ᱞᱮᱠᱟᱱ ᱟᱹᱰᱤ ᱦᱚᱲᱟᱜ ᱠᱟᱛᱷᱟ ᱱᱚᱝᱠᱟ ᱟᱸᱡᱚᱢ ᱟᱠᱟᱫ ᱜᱮᱭᱟ ᱟᱨᱮᱢ ᱧᱮᱞ ᱟᱠᱟᱫ ᱜᱮᱭᱟ ᱡᱮ ᱟᱹᱰᱤ ᱨᱚᱜᱚᱲ, ᱟᱹᱰᱤ ᱨᱚᱜᱚᱲ, ᱜᱚᱴᱟ ᱜᱮ ᱫᱤᱱ ᱜᱮ ᱨᱮᱸᱜᱮᱡ ᱡᱷᱮᱸᱜᱮ, ᱨᱮᱸᱜᱮᱡ ᱡᱷᱮᱸᱜᱮ ᱥᱟᱶᱛᱮ ᱟᱢᱟᱜ ᱢᱚᱱᱮ ᱡᱤᱣᱤ ᱦᱚᱸ ᱵᱮᱥ ᱵᱟᱢ ᱵᱩᱡᱷᱟᱹᱣᱟ᱾ ᱟᱨ ᱫᱤᱱ ᱜᱮ ᱦᱩᱲᱩ ᱦᱩᱲᱩ, ᱫᱤᱱ ᱜᱮ ᱱᱮᱭᱟᱣ ᱨᱚᱯᱚᱲ ᱠᱷᱟᱱ ᱫᱚ ᱢᱚᱱᱮ ᱡᱤᱣᱤ ᱨᱮ ᱵᱮᱥ ᱵᱟᱝ ᱵᱩᱡᱷᱟᱹᱜᱼᱟ᱾ ᱟᱫᱚ ᱠᱟᱛᱷᱟ ᱠᱚᱫᱚ ᱵᱟᱵᱚ ᱥᱟᱦᱟᱨ ᱞᱮᱠᱷᱟᱱ ᱜᱮ ᱟᱹᱰᱤ ᱱᱟᱯᱟᱭᱚᱜᱼᱟ ᱛᱟᱵᱚᱱ ᱦᱩᱱᱟᱹᱝ, ᱤᱧᱟᱹᱜ ᱢᱮᱱ ᱫᱚ᱾ ᱤᱧ ᱦᱚᱸᱛᱚ ᱚᱱᱟ ᱡᱤᱱᱤᱥ ᱜᱮ ᱢᱮᱱ ᱠᱟᱛᱮ ᱱᱩᱱᱟᱹᱜ ᱫᱤᱱᱤᱧ ᱛᱟᱦᱮᱸ ᱞᱮᱱᱟ ᱡᱮ ᱤᱧ ᱪᱮᱫᱟᱜ ᱵᱟᱨᱦᱮᱧ ᱪᱟᱞᱟᱜᱼᱟ, ᱪᱮᱫᱟᱜ ᱤᱧ ᱵᱟᱨᱦᱮᱭᱟ ᱚᱲᱟᱜ ᱠᱷᱚᱱ ᱠᱟᱛᱷᱟ? ᱤᱧ ᱦᱚᱸ ᱱᱚᱣᱟ ᱩᱭᱦᱟᱹᱨ ᱠᱟᱛᱮ ᱤᱧ ᱛᱟᱦᱮᱱᱟ, ᱪᱮᱫ ᱠᱷᱟᱹᱛᱤᱨ ᱛᱤᱧ ᱵᱟᱨᱦᱮᱭᱟ? ᱠᱚ ᱴᱷᱤᱠᱟᱹ ᱞᱮᱠᱷᱟᱱ ᱦᱚᱲ ᱫᱚ ᱵᱟᱫ ᱵᱟᱛᱟᱝᱜᱟᱲ ᱠᱚ ᱵᱮᱱᱟᱣ ᱜᱮᱭᱟ᱾ ᱦᱳᱭ, ᱦᱳᱭ᱾ ᱚᱱᱮ ᱠᱚ ᱢᱮᱱ, ᱮᱴᱟᱜ ᱡᱟᱹᱛᱤ ᱛᱮ, ᱯᱚᱨᱟᱪᱤᱛ ᱞᱟᱜᱮ ᱢᱮᱱᱟ ᱠᱚ ᱪᱮ? ᱚᱱᱮ ᱚᱱᱟ ᱠᱟᱛᱷᱟ ᱜᱤᱧ ᱩᱭᱦᱟᱹᱨ ᱞᱟᱜᱼᱟ᱾ ᱮᱱᱠᱷᱟᱱ ᱚᱱᱟ ᱡᱤᱱᱤᱥ ᱤᱧ ᱛᱮᱦᱮᱧ ᱯᱚᱨᱟᱪᱤᱛ ᱮᱢ ᱦᱩᱭᱟᱹᱧ ᱠᱟᱱᱟ᱾ ᱦᱳᱭ, ᱦᱳᱭ᱾ ᱟᱨ ᱱᱤᱛᱚᱜ ᱱᱤᱭᱟᱹ ᱠᱟᱛᱷᱟᱧ ᱵᱟᱨᱦᱮ ᱟᱠᱟᱜᱼᱟ᱾ ᱦᱳᱭ, ᱦᱳᱭ, ᱠᱟᱛᱷᱟ ᱫᱚ ᱚᱱᱟᱜᱮ᱾ ᱟᱨ ᱱᱤᱛᱚᱜ ᱱᱚᱣᱟ ᱚᱠᱛᱚ ᱨᱮ ᱱᱤᱛᱚᱜ ᱟᱢᱟᱜ ᱠᱟᱛᱷᱟ ᱜᱮ ᱪᱚᱨᱪᱟ ᱰᱷᱮᱨ ᱠᱷᱚᱱ ᱰᱷᱮᱨ ᱧᱮᱞᱚᱜᱚᱜ ᱠᱟᱱᱟ ᱥᱟᱨᱟ ᱜᱟᱱᱮ᱾ ᱚᱱᱠᱟ ᱢᱟ ᱟᱹᱰᱤ ᱜᱟᱱ ᱠᱟᱛᱷᱟ ᱦᱚᱸ ᱪᱚᱨᱪᱟ ᱪᱟᱞᱟᱜ ᱠᱟᱱ ᱜᱮᱭᱟ, ᱢᱮᱱᱠᱷᱟᱱ ᱟᱢᱟᱜ ᱠᱟᱛᱷᱟ ᱫᱤᱱ ᱜᱮ ᱚᱰᱚᱠᱚᱜ ᱠᱟᱱᱟ᱾ ᱚᱱᱮ ᱡᱟᱦᱟᱸ ᱱᱟᱦᱟᱜ ᱟᱞᱟᱝ ᱡᱩᱫᱤ ᱞᱟᱝ ᱨᱚᱯᱚᱲ ᱠᱟᱱᱟ, ᱤᱧ ᱡᱩᱫᱤ ᱤᱭᱩᱴᱩᱵᱽ ᱨᱤᱧ ᱟᱲᱟᱜᱟ, ᱤᱧ ᱥᱮᱫ ᱠᱷᱚᱱ ᱢᱤᱫᱴᱟᱝ, ᱟᱨᱦᱚᱸ ᱚᱱᱟ ᱟᱹᱫᱤᱢ ᱡᱩᱢᱤᱫ ᱥᱮᱫ ᱠᱷᱚᱱ, ᱟᱨᱦᱚᱸ ᱱᱚᱜᱼᱚᱭ ᱥᱟᱱᱛᱟᱲᱤ ᱱᱤᱭᱩᱡᱽ ᱵᱚᱭ ᱠᱷᱚᱱ ᱢᱟ ᱪᱟᱞᱟᱜ ᱠᱟᱱᱟ, ᱟᱨᱦᱚᱸ ᱱᱚᱛᱮ ᱢᱟᱨᱰᱤ ᱵᱟᱭᱟᱨ ᱥᱮᱫ ᱠᱷᱚᱱ, ᱢᱟᱱᱮ ᱟᱢᱟᱜ ᱠᱟᱛᱷᱟ ᱜᱮ ᱪᱚᱨᱪᱟ ᱪᱟᱞᱟᱣ ᱤᱫᱤᱜ ᱠᱟᱱ ᱜᱮᱭᱟ᱾ ᱟᱫᱚ ᱚᱱᱟᱜᱮ, ᱠᱟᱛᱷᱟ ᱨᱮᱢᱟ ᱚᱱᱮ ᱠᱚ ᱢᱮᱱᱟ ᱡᱮ ᱡᱚᱛᱚ ᱦᱚᱲ ᱱᱤᱡᱮ ᱵᱟᱧᱪᱟᱣ ᱞᱟᱹᱜᱤᱫ ᱦᱚᱨ ᱰᱟᱦᱟᱨ ᱢᱟᱢ ᱯᱟᱱᱛᱮ ᱜᱮᱭᱟᱢ, ᱯᱟᱸᱡᱟ ᱜᱮᱭᱟᱢ᱾ ᱟᱨ ᱛᱮᱦᱮᱧ ᱟᱵᱚ ᱥᱚᱢᱟᱡᱽ ᱨᱮ, ᱟᱵᱚ ᱥᱟᱶᱛᱟ ᱨᱮ ᱱᱚᱝᱠᱟ ᱦᱚᱲ ᱦᱚᱸ ᱢᱮᱱᱟᱜ ᱟᱠᱟᱫ ᱵᱚᱱᱟ, ᱢᱤᱫ ᱦᱚᱲ ᱵᱟᱹᱜᱤ ᱨᱮᱱᱟᱜ ᱢᱤᱫᱴᱟᱝ ᱛᱟᱹᱨᱤᱠᱟ ᱟᱹᱰᱤ ᱞᱮᱠᱟᱱ ᱢᱮᱱᱟᱜ ᱟᱠᱟᱫᱼᱟ᱾ ᱟᱨ ᱢᱤᱫ ᱦᱚᱲ ᱱᱚᱝᱠᱟ ᱡᱮ ᱟᱫᱮᱱ ᱵᱟᱹᱦᱩ ᱠᱩᱲᱤ ᱦᱚᱸ ᱱᱚᱝᱠᱟ ᱢᱮᱱᱟᱜ ᱟᱠᱟᱫ ᱠᱚᱣᱟ, ᱡᱚᱛᱚ ᱵᱟᱹᱦᱩ ᱠᱩᱲᱤ ᱫᱚ ᱵᱟᱹᱧ ᱢᱮᱱᱮᱫᱼᱟ, ᱠᱤᱪᱷᱩ ᱜᱟᱱ ᱱᱚᱝᱠᱟ ᱢᱮᱱᱟᱜ ᱟᱠᱟᱫ ᱠᱚᱣᱟ, ᱡᱟᱦᱟᱸ ᱫᱚ ᱡᱟᱶᱟᱭ ᱚᱲᱟᱜ ᱠᱷᱚᱱ ᱟᱹᱲᱤᱡ ᱚᱰᱚᱠᱚᱜ ᱨᱮᱱᱟᱜ ᱢᱤᱫᱴᱟᱝ ᱟᱠᱚᱣᱟᱜ ᱟᱞᱟᱜᱽ ᱛᱟᱹᱨᱤᱠᱟ ᱢᱮᱱᱟᱜᱼᱟ, ᱟᱠᱚᱣᱟᱜ ᱟᱭᱰᱤᱭᱟ ᱟᱞᱟᱜᱽ ᱢᱮᱱᱟᱜᱼᱟ᱾ ᱟᱫᱚ ᱚᱱᱠᱟ ᱜᱮ ᱱᱟᱦᱟᱜ ᱟᱯᱮ ᱠᱚᱣᱟᱜ ᱵᱷᱤᱰᱤᱭᱳ ᱧᱮᱞ ᱵᱟᱲᱟ ᱠᱟᱛᱮ ᱢᱟ ᱱᱟᱦᱟᱜ ᱟᱞᱮ ᱯᱩᱨᱟᱹ ᱯᱨᱚᱢᱟᱬ ᱵᱟᱝ ᱧᱟᱢ ᱠᱷᱟᱱ ᱢᱟ ᱥᱚᱴᱷᱤᱠ ᱢᱟ ᱵᱟᱞᱮ ᱵᱤᱪᱟᱹᱨ ᱫᱟᱲᱮᱭᱟᱜ ᱠᱟᱱ ᱜᱮᱭᱟ᱾ ᱟᱫᱚ ᱱᱤᱛᱚᱜ ᱡᱚᱠᱷᱚᱱ ᱵᱟᱹᱭ ᱵᱟᱹᱭ ᱛᱮ ᱥᱟᱢᱱᱟ ᱛᱮ ᱠᱟᱛᱷᱟ ᱚᱰᱚᱠᱚᱜ ᱠᱟᱱᱟ, ᱮᱱᱠᱷᱟᱱ ᱢᱟ ᱵᱟᱹᱭ ᱵᱟᱹᱭ ᱛᱮ ᱦᱟᱸᱜ ᱥᱟᱞᱟ ᱜᱚᱴᱟ ᱦᱩᱭᱩᱜ ᱠᱟᱱ ᱜᱮᱭᱟ᱾ ᱟᱫᱚ ᱥᱟᱞᱟ ᱜᱚᱴᱟ, ᱥᱟᱞᱟ ᱜᱚᱴᱟ ᱛᱮ ᱫᱤᱱ ᱫᱤᱱ ᱛᱮ ᱚᱠᱛᱚ ᱯᱚᱞᱚᱢ ᱤᱫᱤᱜᱼᱟ, ᱡᱟᱦᱟᱸᱛᱮ ᱟᱹᱰᱤ ᱞᱮᱠᱟᱱ ᱨᱚᱜᱽᱫᱷᱟ, ᱟᱹᱰᱤ ᱞᱮᱠᱟᱱ ᱵᱟᱹᱭᱨᱤ, ᱟᱹᱰᱤ ᱞᱮᱠᱟᱱ ᱠᱟᱛᱷᱟ ᱟᱵᱚ ᱠᱚ ᱛᱟᱞᱟᱨᱮ ᱧᱮᱞᱚᱜᱚᱜᱼᱟ᱾ ᱟᱫᱚ ᱚᱱᱮ ᱮᱱᱟᱝ ᱠᱷᱚᱱᱤᱧ ᱢᱮᱱ ᱠᱮᱜᱼᱟ, ᱦᱚᱞᱟ ᱦᱚᱸᱧ ᱢᱮᱱ ᱞᱟᱜᱼᱟ ᱡᱮ ᱟᱵᱚ ᱢᱤᱫᱴᱷᱮᱱ ᱫᱩᱲᱩᱵ ᱠᱟᱛᱮ ᱜᱮ ᱜᱟᱞᱢᱟᱨᱟᱣᱟ᱾ ᱟᱫᱚ ᱠᱟᱛᱷᱟ ᱢᱟ ᱱᱤᱛᱚᱜ ᱱᱚᱝᱠᱟᱜ ᱠᱟᱱᱟ, ᱟᱢᱟᱜ ᱠᱟᱛᱷᱟ ᱦᱤᱥᱟᱹᱵ ᱛᱮ ᱡᱩᱫᱤ ᱪᱟᱞᱟᱣ ᱞᱮᱱᱠᱷᱟᱱ ᱢᱟ ᱱᱤᱛᱚᱜ ᱢᱟ ᱚᱱᱟ ᱟᱹᱛᱩ ᱨᱮᱱ ᱢᱟ ᱦᱟᱸᱜ ᱠᱚ ᱢᱤᱫ ᱮᱠᱚᱛᱟ ᱡᱩᱢᱤᱫ ᱟᱠᱟᱱᱟ ᱠᱚ, ᱟᱨ ᱟᱢ ᱢᱟ ᱦᱟᱸᱜ ᱮᱠᱟᱪᱚᱨᱟ ᱮᱠᱞᱟ ᱜᱮ ᱦᱟᱸᱜ᱾ ᱦᱳᱭ᱾ ᱟᱨ ᱚᱱᱟ ᱤᱫᱤ ᱠᱟᱛᱮ ᱫᱩᱲᱩᱵ ᱫᱩᱯᱲᱩᱵ ᱠᱟᱛᱷᱟ ᱵᱟᱝ ᱯᱟᱱᱛᱮᱜᱼᱟ, ᱵᱟᱝ ᱜᱟᱯᱟᱱᱟ᱾ ᱟᱨ ᱱᱤᱛᱚᱜ ᱟᱵᱚ ᱡᱩᱫᱤ ᱚᱲᱟᱜ ᱥᱮᱫ ᱨᱮ ᱟᱵᱚ ᱠᱤᱪᱷᱩ ᱫᱤᱥᱚᱢ ᱨᱮ, ᱦᱳᱭ, ᱢᱟᱱᱮ ᱜᱚᱴᱟ ᱫᱤᱥᱚᱢ ᱨᱮ ᱟᱨ ᱥᱟᱶᱛᱮ ᱟᱢᱟᱜ ᱚᱲᱟᱜ ᱯᱟᱦᱴᱟ ᱨᱮᱱ ᱡᱩᱫᱤ ᱪᱟᱦᱟᱣᱟᱵᱚ, ᱮᱱᱠᱷᱟᱱ ᱫᱩᱯᱲᱩᱵ ᱦᱩᱭᱩᱜ ᱛᱟᱵᱚᱱᱟ᱾ ᱟᱨ ᱥᱳᱥᱟᱞ ᱢᱤᱰᱤᱭᱟ ᱟᱫᱷᱟᱨ ᱛᱮᱫᱚ ᱟᱵᱚᱣᱟᱜ ᱫᱚ ᱯᱮᱲᱟᱜ ᱫᱚ ᱵᱟᱝ ᱦᱩᱭᱩᱜᱼᱟ᱾ ᱮᱠ ᱛᱚ ᱟᱢ ᱥᱳᱥᱟᱞ ᱢᱤᱰᱤᱭᱟ ᱨᱮᱫᱚ ᱟᱢ ᱥᱚᱨᱤ ᱪᱮ ᱤᱠᱟᱹ ᱠᱚᱭ ᱮᱱᱟᱝ ᱜᱮ ᱦᱩᱭᱮᱱᱟ, ᱟᱨ ᱮᱠ ᱛᱚ ᱟᱡ ᱤᱠᱟᱹᱭ ᱠᱚᱭ ᱮᱱᱠᱷᱟᱱ ᱜᱮ ᱦᱩᱭᱮᱱᱟ᱾ ᱟᱫᱚ ᱠᱟᱛᱷᱟ ᱤᱱᱟᱹ ᱤᱠᱟᱹ ᱤᱠᱟᱹ ᱨᱮᱜᱮ ᱪᱟᱵᱟᱜ ᱛᱟᱵᱚᱱᱟ, ᱟᱨ ᱡᱟᱦᱟᱱᱟᱜ ᱚᱞ ᱛᱚᱞ ᱩᱨᱤᱡ ᱞᱮᱠᱟᱱ ᱠᱟᱛᱷᱟ ᱵᱟᱭ ᱧᱮᱞᱚᱜᱚᱜᱼᱟ᱾ ᱛᱮᱦᱮᱧ ᱟᱢ ᱦᱚᱸᱢ ᱢᱮᱱᱟ, "ᱢᱟ ᱤᱠᱟᱹ ᱠᱟᱹᱧ ᱢᱮ", ᱟᱨ ᱱᱩᱭ ᱦᱚᱸ ᱥᱳᱥᱟᱞ ᱢᱤᱰᱤᱭᱟ ᱨᱮ ᱢᱮᱱᱟᱭ, "ᱢᱟ ᱤᱠᱟᱹ ᱠᱟᱹᱧ ᱢᱮ", ᱤᱱᱟᱹᱜ ᱨᱮᱜᱮ ᱦᱟᱸᱜ ᱛᱟᱵᱚᱱ ᱪᱟᱵᱟᱜᱼᱟ᱾ ᱛᱚᱵᱮ ᱱᱚᱜᱼᱚᱭ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱚᱜᱼᱚᱭ ᱥᱟᱱᱟᱢ ᱠᱚᱯᱮ ᱟᱸᱡᱚᱢ ᱫᱟᱲᱮᱭᱟᱜ ᱠᱟᱱ ᱜᱮ ᱛᱟᱵᱚᱱᱟ ᱡᱮ ᱯᱟᱨᱵᱚᱛᱤ ᱢᱩᱨᱢᱩ ᱫᱟᱹᱭ ᱛᱟᱹᱠᱤᱱ ᱥᱮᱫ ᱠᱷᱚᱱ ᱚᱠᱟ ᱞᱮᱠᱟ ᱠᱟᱛᱷᱟ ᱥᱚᱫᱚᱨᱚᱜ ᱠᱟᱱᱟ, ᱥᱟᱢᱟᱝᱚᱜ ᱠᱟᱱᱟ, ᱥᱟᱶᱛᱮ ᱢᱤᱨᱡᱟᱹ ᱢᱩᱨᱢᱩ ᱛᱟᱹᱠᱤᱱᱟᱜ ᱢᱚᱪᱟ ᱥᱮᱫ ᱠᱷᱚᱱ ᱚᱠᱟ ᱞᱮᱠᱟ ᱠᱟᱛᱷᱟ ᱠᱚ ᱚᱰᱚᱠᱚᱜ ᱠᱟᱱᱟ, ᱥᱟᱱᱟᱢ ᱠᱚᱯᱮ ᱟᱸᱡᱚᱢ ᱫᱟᱲᱮᱭᱟᱜ ᱠᱟᱱ ᱜᱮᱭᱟ᱾ ᱛᱚᱵᱮ ᱱᱚᱝᱠᱟ ᱜᱮ ᱟᱯᱮ ᱥᱟᱱᱟᱢ ᱠᱚ ᱟᱨᱦᱚᱸ ᱚᱠᱛᱚ ᱚᱰᱚᱠ ᱛᱟᱵᱚᱱ ᱯᱮ, ᱱᱩᱠᱤᱱᱟᱜ ᱢᱩᱪᱟᱹᱫ ᱥᱮᱫᱟᱜ ᱠᱟᱛᱷᱟ ᱠᱚᱦᱚᱸ ᱟᱸᱡᱚᱢ ᱯᱩᱨᱟᱹᱣ ᱛᱟᱵᱚᱱ ᱯᱮ, ᱡᱟᱦᱟᱸ ᱫᱚ ᱥᱳᱥᱟᱞ ᱢᱤᱰᱤᱭᱟ ᱛᱟᱞᱟᱨᱮ ᱚᱠᱟ ᱞᱮᱠᱟᱱ ᱠᱟᱛᱷᱟ ᱠᱤᱱ ᱥᱚᱫᱚᱨᱮᱫ ᱥᱟᱢᱟᱝᱮᱫ᱾ ᱛᱚᱵᱮ ᱱᱚᱝᱠᱟ ᱜᱮ ᱤᱧᱟᱹᱜ ᱩᱭᱦᱟᱹᱨ, ᱤᱧᱟᱹᱜ ᱵᱤᱪᱟᱹᱨ, ᱤᱧᱟᱹᱜ ᱠᱩᱨᱩᱢᱩᱴᱩ ᱢᱮᱱᱟᱜ ᱟᱠᱟᱫᱼᱟ, ᱡᱟᱦᱟᱸ ᱛᱤᱱᱟᱹᱜ ᱤᱧᱟᱹᱜ ᱫᱟᱲᱮ, ᱡᱟᱦᱟᱸ ᱛᱤᱱᱟᱹᱜ ᱤᱧᱟᱹᱜ ᱵᱩᱫᱽᱫᱷᱤ ᱫᱤᱥᱟᱹ, ᱤᱱᱟᱹᱜ ᱜᱮ ᱱᱟᱦᱟᱜ ᱟᱯᱮ ᱠᱚ ᱛᱟᱞᱟᱛᱤᱧ ᱥᱚᱫᱚᱨ ᱥᱟᱢᱟᱝᱮᱫ ᱛᱟᱵᱚᱱᱟ᱾ ᱮᱱᱛᱮ ᱨᱮᱦᱚᱸ ᱡᱩᱫᱤ ᱱᱚᱣᱟ ᱛᱟᱞᱟᱨᱮ ᱤᱧᱟᱹᱜ ᱩᱭᱦᱟᱹᱨ, ᱤᱧᱟᱹᱜ ᱵᱤᱪᱟᱹᱨ ᱡᱟᱦᱟᱸ ᱠᱚᱨᱮ ᱟᱛᱨᱟᱜᱼᱟ, ᱠᱷᱟᱴᱚᱜᱼᱟ, ᱟᱨ ᱵᱟᱝᱢᱟ ᱨᱚᱲ ᱠᱚᱛᱮᱧ ᱵᱟᱹᱲᱤᱡ ᱜᱚᱫᱟ, ᱚᱱᱟ ᱞᱟᱹᱜᱤᱫ ᱪᱮ ᱚᱱᱟ ᱥᱚᱡᱷᱮ ᱞᱟᱹᱜᱤᱫ ᱟᱯᱮ ᱥᱟᱱᱟᱢ ᱠᱚᱣᱟᱜ ᱦᱚᱸ ᱵᱟᱨ ᱯᱚᱫ ᱟᱲᱟᱝ ᱠᱚᱢᱮᱱᱴ ᱱᱤᱦᱟᱹᱛᱤ ᱞᱟᱹᱠᱛᱤ ᱟᱨ ᱫᱚᱨᱠᱟᱨᱚᱜ ᱠᱟᱱᱟ, ᱡᱟᱦᱟᱸᱛᱮ ᱡᱚᱛᱚ ᱦᱚᱲᱟᱜ ᱵᱤᱪᱟᱹᱨ, ᱡᱚᱛᱚ ᱦᱚᱲᱟᱜ ᱩᱭᱦᱟᱹᱨ ᱢᱤᱫ ᱠᱟᱛᱮ, ᱟᱵᱚ ᱠᱚ ᱡᱩᱢᱤᱫ ᱠᱟᱛᱮ, ᱱᱩᱠᱤᱱ ᱪᱮᱫ ᱛᱟᱞᱟᱨᱮ, ᱱᱩᱠᱤᱱ ᱵᱷᱤᱛᱟᱹᱨ ᱨᱮ ᱡᱟᱦᱟᱸ ᱮᱴᱠᱮᱴᱚᱬᱮ, ᱟᱱᱟᱴ, ᱨᱮᱱᱟᱲ ᱦᱩᱭᱩᱜ ᱠᱟᱱ, ᱱᱚᱣᱟ ᱠᱚ ᱫᱮᱭᱟ ᱥᱟᱦᱟ ᱠᱟᱛᱮ ᱚᱠᱟ ᱞᱮᱠᱟ ᱨᱮᱵᱚ ᱯᱮᱲᱟ ᱠᱤᱱᱟ, ᱚᱠᱟ ᱞᱮᱠᱟᱨᱮ ᱱᱟᱯᱟᱭ ᱟᱹᱠᱤᱱᱟᱜ ᱛᱟᱞᱟᱨᱮ ᱥᱟᱹᱜᱟᱹᱭ ᱵᱚ ᱵᱮᱱᱟᱣᱟ, ᱱᱚᱣᱟ ᱠᱚᱜᱮ ᱥᱟᱱᱟᱢ ᱠᱚᱛᱮ ᱵᱚ ᱩᱭᱦᱟᱹᱨᱟ᱾ ᱢᱟ ᱮᱱᱠᱷᱟᱱ ᱱᱚᱝᱠᱟ ᱜᱮ ᱚᱠᱛᱚ ᱚᱰᱚᱠ ᱛᱟᱵᱚᱱ ᱯᱮ ᱟᱨ ᱠᱚᱢᱮᱱᱴ ᱛᱟᱞᱟᱛᱮ ᱟᱯᱮᱭᱟᱜ ᱩᱭᱦᱟᱹᱨ ᱵᱤᱪᱟᱹᱨ ᱨᱟᱭ ᱥᱚᱫᱚᱨ ᱛᱟᱵᱚᱱ ᱯᱮ, ᱡᱟᱦᱟᱸ ᱫᱚ ᱱᱩᱠᱤᱱ ᱛᱟᱞᱟᱨᱮ ᱯᱮᱲᱟᱜ ᱨᱮᱱᱟᱜ, ᱱᱟᱯᱟᱭ ᱥᱟᱹᱜᱟᱹᱭ ᱵᱮᱱᱟᱣ ᱨᱮᱱᱟᱜ ᱢᱤᱫᱴᱟᱝ ᱩᱭᱦᱟᱹᱨ ᱠᱩᱨᱩᱢᱩᱴᱩ ᱦᱚᱨ ᱰᱟᱦᱟᱨ ᱮᱢᱚᱜ ᱛᱟᱵᱚᱱ ᱯᱮ᱾